ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱱᱚᱣᱟ ᱥᱚᱸᱰᱮ ᱛᱮᱞᱟ ᱵᱷᱤᱰᱤᱭᱳ ᱨᱮ᱾ ᱦᱳᱭ᱾ ᱛᱚ ᱚᱠᱛᱚ ᱵᱟᱝ ᱵᱤᱞᱚᱢ ᱠᱟᱛᱮ ᱥᱚᱸᱰᱮ ᱛᱮᱞᱟ ᱵᱚᱱ ᱮᱛᱚᱦᱚᱵᱟ ᱥᱮ ᱪᱮᱫ? ᱦᱮᱸ, ᱯᱩᱨᱟᱹ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱮᱛᱚᱦᱚᱵ ᱞᱮᱜᱮ ᱵᱚᱱ᱾ ᱦᱮᱸ, ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱦᱮᱸ, ᱯᱩᱭᱞᱩ ᱠᱚᱢᱮᱱᱴ᱾ ᱯᱩᱭᱞᱩ ᱤᱧᱤᱧ ᱯᱟᱲᱦᱟᱣᱟ᱾ ᱦᱮᱸ, ᱟᱢ ᱜᱮ ᱯᱟᱲᱦᱟᱣ ᱢᱮ᱾ ᱟᱫᱚ ᱟᱢ ᱫᱚ ᱪᱮᱫᱟᱜ? ᱤᱧ ᱫᱩᱧ ᱠᱚᱭᱚᱜ ᱟᱠᱟᱫᱼᱟ᱾ ᱚ, ᱞᱟᱹᱭ ᱟᱢ ᱦᱚᱸᱢ ᱯᱟᱲᱦᱟᱣᱮᱫᱼᱟ ᱯᱟᱞᱮ᱾ ᱟᱪᱪᱷᱟ, ᱵᱟᱝ᱾ ᱥᱤᱵ ᱥᱚᱝᱠᱚᱨ ᱦᱮᱢᱵᱨᱚᱢᱮ ᱞᱟᱹᱭ ᱠᱮᱫ᱾ ᱦᱮᱸ᱾ ᱤᱧ ᱫᱚ ᱚᱠᱟ ᱪᱤᱱᱦᱟᱹ ᱠᱟᱫᱮ? ᱵᱟᱝ᱾ ᱵᱟᱝ᱾ ᱤᱧ ᱞᱟᱹᱭ ᱯᱟᱞᱮ ᱟᱢ ᱢᱟᱢᱟ ᱛᱟᱠᱚ᱾ ᱟᱪᱪᱷᱟ, ᱵᱟᱦᱟᱫᱩᱨ ᱫᱟᱫᱟ, ᱤᱧᱟᱹᱜ ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ᱾ ᱥᱟᱨᱦᱟᱣ ᱠᱤᱱ ᱪᱟᱞ ᱠᱟᱜᱼᱟ᱾ ᱦᱮᱸ, ᱦᱮᱸ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱢᱟᱲᱟᱝ ᱠᱷᱚᱱᱟᱜ ᱜᱮ᱾ ᱦᱳᱭ, ᱥᱟᱨᱦᱟᱣ ᱠᱤᱱ ᱪᱟᱞ ᱠᱟᱜᱼᱟ᱾ ᱦᱮᱸ᱾ ᱤᱧ ᱟᱭᱳ ᱟᱹᱰᱤ ᱠᱩᱥᱤᱭᱮᱱᱟᱭ ᱟᱨ ᱵᱤᱴᱤᱭᱟᱜ ᱫᱚ ᱟᱡ ᱜᱚᱲᱚᱢ ᱵᱩᱰᱷᱤ ᱥᱮ ᱟᱹᱵᱤᱱᱤᱡ ᱟᱭᱳᱣᱟᱜ ᱧᱩᱛᱩᱢ ᱫᱚᱦᱚᱭ ᱵᱤᱱ ᱥᱟᱱᱛᱟᱲ ᱥᱟᱶᱛᱟ ᱦᱤᱥᱟᱹᱵ ᱛᱮ᱾ ᱤᱧ ᱜᱮ ᱥᱤᱵ ᱥᱚᱝᱠᱚᱨ ᱦᱮᱢᱵᱨᱚᱢ, ᱮᱴ ᱯᱚᱧᱪᱚᱱᱜᱚᱰᱟ ᱰᱤᱥᱴᱨᱤᱠᱴ, ᱤᱥᱴ ᱥᱤᱝᱵᱷᱩᱢ, ᱡᱷᱟᱲᱠᱷᱚᱸᱰ ᱠᱷᱚᱱ᱾ ᱡᱚᱦᱟᱨ ᱜᱮ᱾ ᱟᱪᱪᱷᱟ, ᱡᱚᱦᱟᱨ ᱜᱮ᱾ ᱟᱪᱪᱷᱟ᱾ ᱢᱩᱪᱟᱹᱫ ᱨᱮᱦᱚᱸ ᱡᱚᱦᱟᱨ ᱜᱮ᱾ ᱦᱚᱸ, ᱢᱩᱪᱟᱹᱫ ᱨᱮ ᱟᱨᱦᱚᱸ ᱡᱚᱦᱟᱨ᱾ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱦᱮᱸ᱾ ᱧᱩᱛᱩᱢ ᱠᱟᱛᱷᱟ ᱠᱤᱱ ᱞᱟᱹᱭ ᱠᱮᱜᱼᱟ, ᱦᱮᱸ᱾ ᱵᱤᱴᱤᱭᱟᱜ ᱧᱩᱛᱩᱢ, ᱜᱚᱲᱚᱢ ᱵᱩᱰᱷᱤᱭᱟᱜ, ᱵᱟᱠᱷᱟᱡ ᱟᱭᱳᱣᱟᱜ, ᱱᱚᱜᱼᱚ ᱱᱚᱝᱠᱟ ᱠᱟᱛᱷᱟ ᱠᱤᱱ ᱞᱟᱹᱭ ᱠᱮᱜᱼᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱪᱪᱷᱟ, ᱥᱟᱜᱮᱱ ST, ᱦᱮᱸ, I love you Bahadur, ମୁଁ ତୁମକୁ ଭଲ ପାଏ। ଇସ୍। ତୁମ ପାଖକୁ ଯିବାକୁ ଇଚ୍ଛା ହେଉଛି। ᱚᱠᱚᱭ ᱱᱟ? ᱥᱟᱜᱮᱱ᱾ ᱮᱱᱟ ᱢᱟ ᱮᱲᱟᱜ ᱵᱟᱭ ᱢᱚᱨᱚᱱᱚᱜ ᱠᱟᱱᱟ᱾ ᱠᱚᱲᱟ ᱥᱮ ᱠᱩᱲᱤ ᱪᱤᱠᱟᱹᱢ ᱵᱟᱲᱟᱭ? ᱚᱦᱚ᱾ ᱯᱟᱞᱮ ᱪᱚᱝ ᱠᱚᱲᱟᱭ ᱠᱚᱲᱟ ᱜᱮ ᱦᱩᱭ ᱠᱚᱜᱼᱟ᱾ ᱯᱷᱮᱱ ᱠᱟᱱᱟᱭ ᱯᱟᱞᱮ᱾ ᱡᱩᱫᱤ ᱯᱟᱞᱮ ᱠᱩᱲᱤ ᱠᱟᱱᱟ᱾ ᱦᱳᱭ᱾ ᱠᱩᱲᱤ ᱠᱷᱟᱱ ᱫᱚᱧ ᱪᱷᱩᱴᱠᱤᱭᱮᱭᱟ᱾ ᱦᱮᱸ? ᱵᱟᱝ᱾ ᱜᱟᱱᱚᱜᱼᱟ ᱥᱮ? ᱦᱮᱸ, ᱜᱟᱱᱚᱜᱼᱟ᱾ ᱞᱩᱛᱩᱨ ᱯᱮᱴᱮ ᱨᱮ ᱛᱟᱞᱟᱝ ᱜᱚᱦᱚᱲ ᱢᱮᱭᱟ᱾ ᱦᱮᱸ? ᱞᱩᱛᱩᱨ ᱯᱮᱴᱮ ᱨᱮ ᱛᱟᱞᱟᱝ ᱠᱩᱲᱤ ᱠᱷᱟᱱ ᱫᱚ ᱪᱷᱩᱴᱠᱤ ᱠᱟᱱᱟ, ᱠᱚᱲᱟ ᱠᱷᱟᱱ ᱫᱚ ᱪᱷᱟᱴᱠᱟ᱾ ᱪᱷᱟᱴᱠᱟ᱾ ᱵᱟᱝ, ᱪᱷᱟᱴᱠᱟ ᱫᱚ ᱟᱨᱦᱚᱸ ᱚᱠᱟ ᱞᱮᱠᱟ? ᱪᱷᱟᱴᱠᱟ ᱫᱚ ᱵᱟᱝᱟ, ᱪᱷᱚᱴᱠᱟ᱾ ᱪᱷᱚᱴᱠᱟ᱾ ᱦᱳᱭ᱾ ᱟᱪᱪᱷᱟ, ᱟᱪᱪᱷᱟ, I love you ᱴᱷᱩ᱾ ᱦᱚᱸ, ᱴᱷᱩ, ᱴᱷᱩ᱾ ᱦᱮᱸ, ᱴᱷᱩ, ᱴᱷᱩ ᱠᱚᱜ ᱛᱟᱢ ᱢᱟ ᱢᱮᱱ᱾ ᱤᱭᱟᱹ, ᱵᱟᱝᱟ, ᱵᱮᱥ ᱨᱮᱜᱮ ᱛᱟᱦᱮᱸ ᱠᱚᱜ ᱢᱮ᱾ ᱟᱪᱪᱷᱟ, ᱦᱮᱢᱚᱱᱛᱚ ᱴᱩᱰᱩ, ᱦᱮᱸ, ᱱᱟᱭᱤᱥ ᱫᱟᱫᱟ᱾ ᱟᱹᱰᱤ ᱟᱹᱰᱤ ᱱᱟᱭᱤᱥ᱾ ᱦᱮᱸ᱾ ᱨᱚᱵᱤᱱ ᱢᱟᱨᱰᱤ, ᱵᱟᱦᱟᱫᱩᱨ ᱫᱟᱫᱟ ᱟᱨ ᱦᱤᱞᱤ, thank you Mita ᱫᱤᱫᱤ᱾ ᱥᱚᱱᱰᱮ ᱛᱮᱞᱟ, thank you very much for bringing in the video. And if ever Mita didi is able to come on this day in the video of answering our comments, then let's have a romantic dialogue of any journey and take care of the girl. May she be healthy. I pray to God that the girl will be very well. Daughter's mother, SR Bengal, SR Bengal ᱨᱮ ᱛᱤᱥ ᱚᱨᱠᱮᱥᱴᱨᱟ ᱯᱨᱳᱜᱨᱟᱢ? ᱥᱟᱨ, ᱵᱮᱝᱜᱚᱞ ᱨᱮ ᱛᱤᱥ ᱚᱨᱠᱮᱥᱴᱨᱟ ᱯᱨᱳᱜᱨᱟᱢ ᱵᱤᱱ ᱦᱤᱡᱩᱜ ᱠᱟᱱᱟ? I am Robin Mandi, Laldor, Jhargram, West Bengal. Good morning. ᱟᱪᱪᱷᱟ, ᱟᱪᱪᱷᱟ᱾ ᱟᱹᱰᱤ ᱵᱮᱥ ᱠᱟᱛᱷᱟ ᱠᱤᱱ ᱞᱟᱹᱭᱟ᱾ ᱢᱤᱛᱟᱹ ᱛᱤᱠᱤᱱᱟᱜ ᱠᱟᱛᱷᱟ ᱠᱤᱱ ᱞᱟᱹᱭᱟ, ᱡᱩᱫᱤ ᱟᱹᱠᱤᱱᱟᱜ ᱡᱟᱨᱱᱤ ᱵᱷᱤᱛᱤᱨ ᱨᱮ ᱡᱟᱦᱟᱸ ᱛᱤᱱᱟᱹᱜ ᱜᱮ ᱦᱩᱭ ᱠᱚᱜ, ᱢᱤᱫᱴᱟᱝ ᱜᱟᱱ ᱰᱟᱭᱞᱚᱜ ᱦᱩᱭ ᱠᱚᱜ ᱠᱷᱟᱱ ᱫᱚ ᱱᱟᱯᱟᱭ ᱠᱚᱜᱼᱟ, ᱵᱩᱡᱷᱟᱹᱣ? ᱦᱳᱭ᱾ ᱟᱨ ᱵᱤᱴᱤ ᱟᱭᱳ ᱠᱟᱛᱷᱟ ᱠᱤᱱ ᱞᱟᱹᱭ ᱠᱮᱜᱼᱟ, ᱵᱤᱴᱤ ᱠᱟᱛᱷᱟ ᱠᱤᱱ ᱞᱟᱹᱭ ᱠᱮᱜᱼᱟ, ᱦᱮᱞᱫᱤ ᱨᱮᱠᱤᱱ ᱛᱟᱦᱮᱱ ᱢᱟ ᱵᱮᱥ᱾ ᱟᱨ ᱟᱹᱞᱤᱧᱟᱜ ᱠᱟᱛᱷᱟ ᱠᱤᱱ ᱞᱟᱹᱭ, ᱛᱤᱥ ᱯᱨᱳᱜᱨᱟᱢ ᱵᱤᱱ ᱦᱤᱡᱩᱜ ᱠᱷᱟᱱ ᱫᱚ, ᱯᱨᱳᱜᱨᱟᱢ ᱢᱟ ᱢᱤᱫᱴᱟᱝ ᱢᱟ ᱦᱟᱸᱜ ᱪᱟᱞᱟᱣ ᱠᱟᱛᱮ ᱞᱤᱧ ᱨᱩᱣᱟᱹᱲ ᱦᱮᱡ ᱟᱠᱟᱱᱟ᱾ ᱦᱮᱸ, ᱦᱮᱸ, ᱨᱩᱣᱟᱹᱲ ᱦᱮᱡ ᱟᱹᱞᱤᱧ ᱦᱟᱸᱜ ᱞᱤᱧ ᱪᱟᱞᱟᱣ ᱞᱮᱱᱟ᱾ ᱟᱪᱪᱷᱟ, ᱢᱚᱴᱟᱢᱩᱴᱤ ᱤᱱᱟᱹ ᱛᱟᱭᱚᱢ ᱦᱟᱸᱜ ᱟᱨ ᱛᱤᱥ ᱞᱤᱧ ᱪᱟᱞᱟᱜᱼᱟ, ᱚᱱᱟ ᱠᱷᱚᱵᱚᱨ ᱞᱤᱧ ᱵᱟᱲᱟᱭᱟ᱾ ᱟᱪᱪᱷᱟ, ᱱᱤᱛᱚᱜ ᱠᱟᱛᱷᱟ ᱪᱟᱵᱟᱭᱮᱱᱟ, ᱵᱤᱴᱤ ᱟᱭᱳ ᱵᱚᱱ ᱠᱩᱞᱤᱭᱮᱭᱟ, ᱵᱤᱴᱤ ᱚᱠᱟ ᱞᱮᱠᱟ ᱢᱮᱱᱟᱭᱟ? ᱵᱷᱟᱹᱜᱤ ᱜᱮ ᱢᱮᱱᱟᱭᱟ᱾ ᱵᱷᱟᱹᱜᱤ ᱜᱮ ᱢᱮᱱᱟᱭᱟ, ᱦᱮᱞᱫᱤ ᱜᱮ ᱢᱮᱱᱟᱭᱟ᱾ ᱟᱪᱪᱷᱟ, ᱴᱷᱤᱠ ᱜᱮᱭᱟ᱾ ᱱᱤᱛᱚᱜ ᱱᱟᱹᱠᱤᱱ ᱥᱮᱱ ᱵᱚᱱ ᱥᱮᱱᱚᱜ᱾ ᱟᱫᱚ ᱰᱟᱭᱞᱚᱜ ᱢᱟ ᱟᱬᱛᱤᱭᱟ ᱠᱚ ᱢᱮ, ᱨᱟᱥᱟ᱾ ᱰᱟᱭᱞᱚᱜ? ᱦᱮᱸ᱾ ᱢᱟᱱᱮ ᱪᱮᱫ ᱞᱮᱠᱟᱱᱟᱜ? ᱢᱤᱫᱴᱟᱝ ᱰᱟᱭᱞᱚᱜ, ᱢᱤᱫᱴᱟᱝ ᱰᱟᱭᱞᱚᱜ, ᱢᱤᱫᱴᱟᱝ किधर जाता है? ᱵᱟᱝᱟ, ᱚᱱᱟ ᱫᱚ ᱵᱟᱝ, ᱡᱟᱛᱨᱟ ᱰᱟᱭᱞᱚᱜ᱾ ᱡᱟᱛᱨᱟ ᱰᱟᱭᱞᱚᱜ? ᱡᱟᱛᱨᱟ ᱰᱟᱭᱞᱚᱜ ᱢᱟᱱᱮ ᱫᱚ ᱪᱮᱫ? ᱢᱟᱱᱮ ᱢᱤᱫ ᱞᱟᱭᱤᱱ᱾ ᱢᱤᱫ ᱞᱟᱭᱤᱱ᱾ ᱦᱟᱯᱮ, ᱠᱚᱱᱯᱷᱤᱭᱩᱡᱽ ᱨᱮᱵᱤᱱ ᱧᱩᱨ ᱠᱮᱫᱟ᱾ ᱡᱟᱛᱨᱟ ᱰᱟᱭᱞᱚᱜ ᱥᱮ ᱥᱟᱭᱨᱤᱧ ᱢᱮᱱᱟ ᱥᱮ? ᱥᱟᱭᱨᱤ, ᱡᱟᱛᱨᱟ ᱰᱟᱭᱞᱚᱜ ᱡᱟᱦᱟᱱᱟᱜ ᱜᱮ ᱢᱤᱫᱴᱟᱝ ᱥᱤᱱ ᱤᱧ ᱞᱟᱹᱭᱟᱵᱤᱱ ᱠᱟᱱᱟ, ᱦᱮᱸ᱾ ᱥᱤᱱ ᱤᱧ ᱞᱟᱹᱭᱟᱵᱤᱱ ᱠᱟᱱᱟ, ᱦᱮᱸ᱾ ᱥᱤᱱ ᱤᱧ ᱞᱟᱹᱭᱟᱵᱤᱱ ᱠᱟᱱᱟ᱾ ᱢᱟᱱᱮ, ᱟᱢ ᱡᱟᱶᱟᱭ ᱫᱚ ᱟᱨ ᱢᱤᱫ ᱦᱚᱲᱮ ᱜᱚᱦᱚᱲ ᱤᱫᱤᱭᱮ ᱠᱟᱱᱟ᱾ ᱥᱮ ᱵᱟᱝ? ᱛᱮᱱᱟ, ᱱᱚᱣᱟ ᱫᱚ ᱚᱠᱟ ᱞᱮᱠᱟᱱ ᱠᱟᱛᱷᱟ? ᱢᱟᱱᱮ ᱜᱚᱦᱚᱲ ᱤᱫᱤᱭᱮ ᱠᱟᱱᱟᱭ, ᱢᱟᱱᱮ ᱩᱫᱷᱟᱹᱨ ᱯᱩᱭᱥᱟᱹᱭ ᱦᱟᱛᱟᱣ ᱞᱮᱫᱟᱭ, ᱵᱩᱡᱷᱟᱹᱣ? ᱵᱩᱞ ᱦᱚᱲ ᱠᱟᱱᱟᱭ, ᱵᱩᱡᱷᱟᱹᱣ? ᱟᱢ ᱡᱟᱶᱟᱭ ᱫᱚ᱾ ᱢᱟᱱᱮ ᱯᱩᱭᱥᱟᱹ ᱵᱟᱭ ᱮᱢ ᱫᱟᱲᱮ ᱠᱟᱜ, ᱜᱚᱦᱚᱲ ᱤᱫᱤᱭᱮ ᱠᱟᱱᱟ ᱠᱚ, ᱫᱟᱞ ᱤᱫᱤᱭᱮ ᱠᱟᱱᱟ ᱠᱚ, ᱛᱷᱟᱹᱭᱟᱹ ᱤᱫᱤᱭᱮ ᱠᱟᱱᱟ ᱠᱚ᱾ ᱢᱟᱱᱮ ᱱᱮᱦᱚᱨ ᱡᱚᱦᱟᱨ ᱠᱟᱛᱮ ᱠᱟᱹᱴᱤᱡ ᱢᱟᱱᱟ ᱧᱚᱜ ᱠᱚᱢ ᱢᱟ᱾ ᱢᱟ᱾ ᱵᱟᱝᱟ, ᱵᱟᱝᱟ, ᱵᱟᱝᱟ᱾ ᱤᱧ ᱡᱟᱶᱟᱭ ᱫᱚ ᱟᱞᱚᱯᱮ ᱫᱟᱞᱮᱭᱟ᱾ ᱡᱩᱫᱤ ᱡᱟᱦᱟᱸ ᱛᱤᱱᱟᱹᱜ ᱯᱩᱭᱥᱟᱹᱭ ᱦᱟᱛᱟᱣ ᱟᱠᱟᱫ ᱛᱟᱯᱮᱭᱟ, ᱛᱚᱵᱮ ᱤᱧᱤᱧ ᱦᱟᱞᱟ ᱠᱟᱜ ᱛᱟᱯᱮᱭᱟ᱾ ᱮᱱᱠᱷᱟᱱ ᱤᱧ ᱡᱟᱶᱟᱭ ᱫᱚ ᱟᱞᱚᱯᱮ ᱫᱟᱞᱮᱭᱟ᱾ ᱩᱱᱤ ᱫᱚ ᱤᱧᱤᱡ ᱡᱤᱣᱤ ᱠᱟᱱᱟᱭ᱾ ᱩᱱᱤ ᱵᱟᱝᱠᱷᱟᱱ ᱤᱧ ᱫᱚ ᱢᱤᱫ ᱰᱚᱸᱰᱮᱠ ᱦᱚᱸ ᱵᱟᱹᱧ ᱛᱟᱦᱮᱸ ᱫᱟᱲᱮᱭᱟᱜᱼᱟ᱾ ᱤᱧ ᱟᱯᱮᱭᱟᱜ ᱡᱟᱸᱜᱟᱧ ᱥᱟᱵᱮᱭᱟ᱾ ᱤᱧ ᱡᱟᱶᱟᱭ ᱫᱚ ᱟᱲᱟᱜ ᱠᱟᱭ ᱯᱮ᱾ ᱦᱚᱸ, ᱦᱚᱸ, ᱤᱧ ᱡᱟᱶᱟᱭ ᱫᱚ ᱟᱲᱟᱜ ᱠᱟᱭ ᱯᱮ᱾ ᱟᱹᱰᱤ ᱫᱩᱠ᱾ ᱟᱢ ᱦᱚᱸᱢ ᱫᱩᱠ ᱮᱱᱟ? ᱦᱳᱭ᱾ ᱤᱧ ᱦᱚᱸᱧ, ᱟᱢ ᱦᱚᱸᱢ ᱫᱩᱠ ᱮᱱᱟ? ᱤᱧ ᱫᱩᱧ ᱢᱮᱱᱟ ᱯᱟᱞᱮ ᱞᱟᱸᱫᱟᱭᱮᱫ᱾ ᱵᱟᱝᱟ, ᱟᱞᱮ ᱫᱚᱞᱮ ᱫᱩᱠ ᱮᱱᱟ᱾ ᱟᱹᱰᱤ ᱱᱟᱯᱟᱭ ᱰᱟᱭᱞᱚᱜ, ᱟᱹᱰᱤ ᱱᱟᱯᱟᱭ᱾ ᱟᱸᱡᱚᱢ ᱠᱮᱜᱼᱟ ᱠᱤᱱ ᱩᱱᱠᱤᱱ ᱦᱚᱸ ᱜᱚᱢᱠᱮ ᱛᱮ᱾ ᱥᱤᱵ ᱯᱨᱚᱥᱟᱫᱽ ᱴᱩᱰᱩ, ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ ᱥᱚᱱᱰᱮ ᱛᱟᱞᱟ ᱯᱨᱳᱜᱨᱟᱢ᱾ ᱟᱪᱪᱷᱟ, ᱦᱮᱢᱵᱨᱚᱢ ᱵᱟᱹᱵᱩ ᱚᱯᱷᱤᱥᱤᱭᱟᱞ, ᱯᱚᱛᱚᱵ ᱧᱩᱛᱩᱢ, ᱦᱮᱸ, ᱟᱸᱜᱟ ᱢᱟᱨᱥᱟᱞᱮᱱᱟ ᱜᱟᱛᱮ ᱨᱮ, ᱠᱩᱠᱢᱩ ᱛᱟᱦᱮᱸᱭᱮᱱᱟ ᱟᱫᱷᱟ ᱨᱮ, ᱵᱷᱤᱰᱤᱭᱳ ᱟᱹᱜᱩᱭ ᱵᱤᱱ᱾ ᱱᱚᱣᱟ ᱫᱚ ᱦᱟᱸᱜ ᱵᱟᱝᱨᱤᱯᱚᱥᱤ ᱠᱷᱚᱡ᱾ ᱟᱸᱜᱟ ᱢᱟᱨᱥᱟᱞᱮᱱᱟ ᱜᱟᱛᱮ ᱨᱮ, ᱠᱩᱠᱢᱩ ᱛᱟᱦᱮᱸᱭᱮᱱᱟ ᱟᱫᱷᱟ ᱨᱮ᱾ ᱵᱩᱡᱷᱟᱹᱣ ᱥᱮ? ᱟᱹᱰᱤ ᱠᱚᱲᱟ᱾ ᱟᱫᱚ ᱠᱩᱠᱢᱩᱭ ᱛᱟᱦᱮᱸ ᱫᱚᱭ᱾ ᱱᱚᱛᱮ ᱢᱟ ᱢᱟᱨᱥᱟᱞ᱾ ᱢᱟᱨᱥᱟᱞ᱾ ᱥᱤᱢ ᱢᱟ ᱠᱚ ᱟᱫᱚ ᱨᱟᱜ ᱠᱮᱫ ᱠᱷᱟᱱ ᱵᱟᱭ ᱮᱵᱷᱮᱱ ᱱᱟᱭ ᱩᱱᱤ ᱫᱚ᱾ ᱠᱩᱠᱢᱩ ᱨᱟᱹᱯᱩᱫ ᱮᱱ ᱛᱟᱭᱟ᱾ ᱠᱩᱠᱢᱩ ᱨᱟᱹᱯᱩᱫ ᱮᱱᱟ᱾ ᱥᱟᱺᱰᱤ ᱠᱚ ᱞᱟᱜᱟ ᱵᱮᱨᱮᱫ ᱠᱮᱫᱮᱭᱟ᱾ ᱟᱫᱷᱟ ᱨᱮ ᱛᱟᱦᱮᱸ ᱠᱩᱪᱩᱫ ᱛᱮ᱾ ᱚᱱᱟ ᱟᱹᱰᱤ ᱟᱹᱰᱤ ᱵᱮᱥ᱾ ᱱᱮᱠᱥᱴ᱾ ᱥᱩᱵᱚᱞᱚᱠᱥᱢᱤ ᱤᱭᱩᱴᱩᱵᱽ ᱪᱮᱱᱮᱞ, ᱦᱮᱸ, ᱵᱟᱫᱩ ᱫᱟᱫᱟ᱾ ᱵᱤᱴᱤᱭᱟᱜ ᱧᱩᱛᱩᱢ ᱫᱚ ᱪᱮᱫ ᱵᱤᱱ ᱫᱚᱦᱚ ᱠᱮᱫᱟ? ᱥᱩᱵᱚᱞᱚᱠᱥᱢᱤ ᱤᱭᱩᱴᱩᱵᱽ ᱪᱮᱱᱮᱞ ᱢᱮᱱ ᱫᱚ ᱱᱚᱣᱟ ᱫᱚ ᱫᱩᱨᱜᱟᱹ ᱜᱚᱢᱠᱮ ᱛᱟᱹᱠᱤᱱ᱾ ᱡᱟᱦᱟᱸᱧ ᱵᱷᱟᱹᱵᱤᱭᱮᱫᱼᱟ ᱫᱩᱨᱜᱟᱹ, ᱫᱩᱨᱜᱟᱹ ᱢᱟᱥᱴᱟᱨ᱾ ᱚ᱾ ᱫᱩᱨᱜᱟᱹ ᱢᱟᱥᱴᱟᱨ ᱟᱵᱚ᱾ ᱟᱪᱪᱷᱟ, ᱟᱪᱪᱷᱟ᱾ ᱟᱵᱚ, ᱦᱮᱸ᱾ ᱩᱱᱠᱤᱱᱟᱜ ᱠᱟᱱᱟ ᱪᱮᱫ ᱪᱚᱝ ᱤᱧ ᱵᱷᱟᱹᱵᱤᱭᱮᱫᱼᱟ᱾ ᱟᱹᱣᱨᱤ ᱧᱩᱛᱩᱢ ᱟᱹᱣᱨᱤ ᱫᱚᱦᱚ ᱦᱩᱭᱩᱜᱼᱟ᱾ ᱦᱚᱭᱚ, ᱟᱹᱣᱨᱤ᱾ ᱦᱚᱭᱚ ᱟᱹᱣᱨᱤ ᱞᱤᱧ ᱨᱩᱣᱟᱹᱲᱟ᱾ ᱦᱳᱭ᱾ ᱢᱮᱱᱫᱚ ᱦᱚᱭᱚ ᱨᱩᱣᱟᱹᱲ ᱟᱹᱣᱨᱤ ᱦᱩᱭᱩᱜᱼᱟ᱾ ᱟᱪᱪᱷᱟ, ᱠᱤᱥᱠᱩ ᱵᱨᱟᱫᱟᱨ, ᱦᱮᱸ᱾ ᱴᱩᱰᱩ ᱨᱩᱥᱤᱠᱟ ᱮᱯᱮ ᱴᱤᱢ ᱱᱚᱰᱮ ᱢᱤᱫᱴᱟᱝ ᱦᱮᱱᱟᱜᱼᱟ᱾ ᱡᱚᱦᱟᱨ ᱜᱮ ᱵᱟᱦᱟᱫᱩᱨ ᱫᱟ, ᱡᱚᱦᱟᱨ ᱜᱮ᱾ ᱠᱤᱥᱠᱩ ᱵᱨᱟᱫᱟᱨ, ᱵᱟᱦᱟᱫᱩᱨ ᱫᱟ, ᱵᱤᱴᱤᱭᱟᱜ ᱧᱩᱛᱩᱢ ᱫᱚ ᱵᱟᱦᱟᱨᱟᱱᱤ ᱥᱚᱨᱮᱱ ᱜᱮ ᱫᱚᱦᱚᱭ ᱵᱤᱱ᱾ ᱟᱪᱪᱷᱟ, ᱮᱰᱨᱮᱥ ᱠᱮᱸᱫᱩᱰᱟᱝᱨᱤ, ᱥᱟᱝᱠᱨᱮᱞ, ᱡᱷᱟᱲᱜᱨᱟᱢ, ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ᱾ ᱠᱮᱸᱫᱩᱰᱟᱝᱨᱤ? ᱟᱪᱪᱷᱟ, ᱠᱮᱸᱫᱩᱰᱟᱝᱨᱤ᱾ ᱚᱱᱟ ᱫᱚ ᱚᱠᱟ ᱞᱮᱠᱟ? ᱚᱱᱟ ᱰᱟᱝᱨᱤ ᱦᱚᱸ ᱢᱮᱱᱟᱜ ᱠᱚᱣᱟ ᱥᱮ ᱪᱮᱫ? ᱠᱮᱸᱫᱩ ᱡᱚ ᱠᱚ ᱡᱚᱢᱮᱫᱼᱟ ᱯᱟᱞᱮ? ᱦᱮᱸ? ᱦᱮᱸ? ᱦᱳᱭ, ᱯᱟᱪᱮ᱾ ᱡᱟᱭᱦᱳᱠ, ᱚᱱᱠᱟ ᱠᱚ ᱧᱩᱛᱩᱢ ᱠᱟᱜ᱾ ᱛᱤᱨᱤᱞ ᱫᱟᱨᱮ ᱥᱮᱫᱟᱭ ᱵᱩᱴᱟᱹ ᱠᱷᱚᱱ ᱨᱮ ᱧᱩᱛᱩᱢ ᱰᱟᱝᱨᱤ ᱢᱮᱱᱟᱜᱼᱟ ᱡᱚᱢᱮᱫ ᱟᱫᱚ᱾ ᱛᱟᱦᱮᱱᱟ᱾ ᱧᱩᱛᱩᱢ ᱠᱟᱜ, ᱟᱹᱰᱤ ᱵᱮᱥ ᱠᱟᱛᱷᱟ ᱠᱤᱱ ᱞᱟᱹᱭᱮᱫᱼᱟ᱾ ᱟᱪᱪᱷᱟ, ᱵᱤᱴᱤᱭᱟᱜ ᱧᱩᱛᱩᱢ, ᱟᱪᱪᱷᱟ, ᱟᱹᱰᱤ ᱟᱹᱰᱤ ᱱᱟᱯᱟᱭ᱾ ᱨᱟᱦᱞᱟ ᱨᱤᱢᱤᱞ ᱥᱴᱮᱴᱟᱥ, ᱦᱮᱸ᱾ ᱡᱚᱦᱟᱨ ᱜᱮ ᱵᱟᱦᱟᱫᱩᱨ ᱫᱟᱫᱟ, ᱵᱟᱡᱟᱨ ᱫᱤᱥᱚᱢ ᱥᱟᱸᱜᱟᱛ ᱠᱩᱲᱤ, ᱟᱹᱛᱩ ᱫᱤᱥᱚᱢ ᱯᱮᱲᱟ ᱠᱚᱲᱟ, ᱱᱚᱣᱟ ᱴᱟᱭᱴᱮᱞ ᱛᱮ ᱢᱤᱫᱴᱟᱝ ᱠᱚᱢᱮᱰᱤ ᱟᱹᱜᱩᱭ ᱵᱤᱱ᱾ ᱟᱨ ᱵᱟᱦᱟᱫᱩᱨ ᱫᱟᱫᱟ, ᱤᱧ ᱜᱮ ᱨᱟᱢᱮᱥᱣᱚᱨ ᱦᱮᱢᱵᱨᱚᱢ, ᱟᱹᱛᱩ ᱠᱟᱞᱤᱢᱮᱜᱷᱤ, ᱯᱳᱥᱴ ᱡᱟᱭᱰᱟ, PS ᱩᱫᱽᱲᱟ, ᱢᱚᱭᱩᱨᱵᱷᱚᱸᱡᱽ᱾ ᱩᱫᱽᱲᱟ, ᱢᱚᱭᱩᱨᱵᱷᱚᱸᱡᱽ᱾ ᱩᱫᱽᱲᱟ᱾ ᱟᱯᱮ ᱥᱮᱱ, ᱟᱯᱮ ᱥᱮᱱ᱾ ᱟᱞᱮ ᱥᱮᱱ, ᱟᱯᱮ ᱥᱩᱨ᱾ ᱟᱹᱰᱤ ᱠᱚᱰᱟ ᱠᱚᱲᱟ ᱠᱟᱱ ᱟᱹᱰᱤ ᱠᱚᱰᱟ ᱠᱚᱲᱟ᱾ ᱦᱮᱸ᱾ ᱨᱟᱦᱞᱟ ᱨᱤᱢᱤᱞ ᱥᱴᱮᱴᱟᱥ᱾ ᱦᱮᱸ᱾ ᱵᱩᱡᱷᱟᱹᱣ ᱥᱮ? ᱯᱟᱞᱮ ᱟᱢ ᱜᱮ? ᱵᱟᱝ, ᱵᱟᱝ᱾ ᱵᱟᱝᱟ, ᱵᱟᱝ ᱠᱟᱱᱟ ᱛᱚ᱾ ᱟᱪᱪᱷᱟ᱾ ᱥᱩᱵᱚᱞᱚᱠᱥᱢᱤ ᱤᱭᱩᱴᱩᱵᱽ ᱪᱮᱱᱮᱞ᱾ ᱟᱫᱚ ᱫᱟᱫᱟ, ᱥᱟᱨᱱᱟ ᱫᱷᱚᱨᱚᱢ ᱵᱤᱥᱚᱭ ᱛᱮ ᱵᱷᱤᱰᱤᱭᱳ ᱛᱮᱭᱟᱨ ᱵᱤᱱ᱾ ᱟᱪᱪᱷᱟ, ᱟᱨ ᱢᱤᱫ ᱠᱟᱛᱷᱟ ᱠᱤᱱ ᱞᱟᱹᱭ᱾ ᱦᱮᱸ᱾ ᱥᱟᱨᱱᱟ ᱫᱷᱚᱨᱚᱢ ᱵᱤᱥᱚᱭ᱾ ᱢᱟᱲᱟᱝ ᱠᱷᱚᱡ ᱢᱟ ᱛᱮᱭᱟᱨ ᱵᱟᱲᱟ ᱦᱩᱭ ᱟᱠᱟᱱᱟ᱾ ᱦᱮᱸ᱾ ᱴᱷᱤᱠ ᱜᱮᱭᱟ, ᱚᱠᱛᱚ ᱠᱚ ᱧᱟᱢᱚᱜ ᱠᱷᱟᱱ ᱞᱮ ᱛᱮᱭᱟᱨᱟ, ᱦᱮᱸ᱾ ᱟᱵᱤᱱᱟᱥ ᱥᱤᱝ, ᱵᱟᱦᱟᱫᱩᱨ ᱫᱟᱫᱟ ᱟᱨ ᱦᱤᱞᱤ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱱᱟᱯᱟᱭ᱾ ᱥᱟᱨᱱᱟ ᱥᱟᱫᱚᱢ ᱚᱯᱷᱤᱥᱤᱭᱟᱞ, ᱟᱹᱰᱤ ᱱᱟᱯᱟᱭ ᱥᱚᱱᱰᱮ ᱛᱮᱞᱟ, I love it, love you, love you, love you. ᱟᱪᱪᱷᱟ᱾ ᱴᱷᱩ, ᱴᱷᱩ᱾ ᱴᱷᱩ, ᱴᱷᱩ, ᱢᱟ, ᱴᱷᱩᱠᱚᱜ ᱢᱮ᱾ ᱟᱪᱪᱷᱟ, ᱚᱥᱳᱠ ᱠᱩᱢᱟᱨ ᱚᱯᱷᱤᱥᱤᱭᱟᱞ, ᱱᱤᱭᱩ ᱴᱟᱭᱴᱮᱞ, ᱦᱮᱸ? ᱦᱮᱸ᱾ ᱫᱩᱞᱟᱹᱲ ᱩᱭᱦᱟᱹᱨ ᱦᱤᱡᱩᱜ ᱨᱮᱦᱚᱸ ᱜᱟᱛᱮ, ᱢᱮᱫ ᱫᱟᱜ ᱟᱞᱚᱢ ᱡᱚᱨᱚᱭᱟ, ᱤᱧ ᱜᱮ ᱚᱥᱳᱠ ᱴᱩᱰᱩ, ᱟᱹᱛᱩ ᱵᱟᱞᱤᱭᱟᱵᱮᱲᱟ᱾ ᱫᱩᱞᱟᱹᱲ ᱩᱭᱦᱟᱹᱨ ᱦᱤᱡᱩᱜ ᱨᱮᱦᱚᱸ ᱢᱮᱫ ᱫᱟᱜ ᱟᱞᱚᱢ ᱡᱚᱨᱚᱭᱟ᱾ ᱡᱩᱫᱤ ᱡᱚᱨᱚᱭ ᱠᱷᱟᱱ ᱫᱚᱢ ᱡᱩᱫᱤ ᱪᱤᱠᱟᱹᱭᱟ? ᱡᱚᱨᱚᱜ ᱠᱷᱟᱱ ᱫᱚ ᱴᱷᱮᱞᱟᱣ ᱨᱩᱣᱟᱹᱲᱟᱹᱧ ᱥᱮ ᱪᱮᱫ ᱚᱲᱟᱜ ᱵᱷᱤᱛᱤᱨ ᱢᱟᱱᱮ ᱵᱟᱹᱞᱴᱤ ᱛᱮ ᱢᱮᱫ ᱱᱤᱭᱟᱹ ᱵᱷᱤᱛᱤᱨ ᱠᱟᱜ ᱦᱩᱭᱩᱜᱼᱟ᱾ ᱵᱟᱝᱟ, ᱟᱞᱚᱢ ᱚᱱᱟ ᱢᱟ ᱡᱚᱨᱚᱭᱟ᱾ ᱡᱚᱨᱚᱜᱼᱟ᱾ ᱚᱱᱟ ᱢᱟ ᱡᱚᱨᱚᱜᱼᱟ, ᱟᱞᱚᱢ ᱡᱚᱨᱚᱭᱟ᱾ ᱴᱷᱮᱥᱟᱣ ᱨᱩᱣᱟᱹᱲ ᱢᱮ᱾ ᱟᱨ ᱵᱚᱞᱚ ᱨᱩᱣᱟᱹᱲ᱾ ᱦᱳᱭ, ᱴᱷᱮᱞᱟᱣ ᱨᱩᱣᱟᱹᱲᱟ ᱢᱟᱱᱛᱮ ᱵᱷᱤᱛᱤᱨ᱾ ᱟᱨ ᱱᱟᱛᱮ ᱨᱮ ᱱᱟᱞᱟ ᱢᱮ ᱱᱚᱝᱠᱟ ᱛᱮ ᱩᱰᱩᱠᱚᱜᱼᱟ᱾ ᱴᱚᱴᱠᱟ ᱨᱮ᱾ ᱦᱳᱭ᱾ ᱟᱪᱪᱷᱟ, ᱟᱹᱰᱤ ᱟᱹᱰᱤ ᱥᱟᱨᱦᱟᱣ᱾ ᱦᱮᱸ᱾ ᱟᱪᱪᱷᱟ, ᱥᱩᱱᱟᱹᱨᱟᱢ ᱢᱩᱨᱢᱩ ᱱᱚᱰᱮ, ᱵᱮᱥ ᱫᱟ, ᱡᱚᱦᱟᱨ ᱜᱮ᱾ ᱱᱚᱣᱟ ᱠᱚᱢᱮᱰᱤ ᱵᱮᱱᱟᱣ ᱵᱤᱱ ᱥᱮ, ᱴᱟᱭᱴᱮᱞ ᱢᱟᱨᱮ ᱰᱟᱣᱨᱟ ᱨᱮ ᱱᱟᱣᱟ ᱵᱟᱹᱦᱩ᱾ ᱢᱟᱨᱮ ᱫᱟᱹᱣᱲᱟ ᱨᱮ, ᱫᱟᱹᱣᱲᱟᱹ ᱨᱮ, ᱫᱟᱹᱣᱲᱟᱹ, ᱫᱟᱹᱣᱲᱟᱹ᱾ ᱢᱟᱨᱮ ᱫᱟᱹᱣᱲᱟᱹ ᱨᱮ ᱱᱟᱣᱟ ᱵᱟᱹᱦᱩ᱾ ᱥᱮᱠᱮᱱᱰ ᱨᱮ ᱱᱮᱣᱛᱟ ᱵᱟᱨᱮᱛᱮ ᱤᱧ ᱢᱮ ᱫᱟᱫᱟ ᱵᱟᱦᱟ ᱥᱚᱦᱨᱟᱭ᱾ ᱟᱪᱪᱷᱟ, ᱫᱩᱞᱟᱹᱲ ᱠᱷᱟᱹᱛᱤᱨ ᱥᱟᱡᱟᱣᱤᱧ ᱢᱮ ᱠᱚᱠᱚᱭ ᱡᱩᱜᱮ, ᱟᱹᱛᱩ ᱠᱷᱟᱭᱟᱨᱵᱚᱱᱤ, ᱵᱚᱲᱟᱜᱚᱲᱟ, ᱡᱷᱟᱲᱠᱷᱚᱸᱰ᱾ ᱫᱩᱞᱟᱹᱲ ᱠᱷᱟᱹᱛᱤᱨ ᱥᱟᱡᱟᱭᱮᱱᱤᱧ ᱠᱚᱠᱚᱭ ᱡᱩᱜᱤ, ᱤᱧ ᱢᱟ ᱠᱚᱠᱚᱭ ᱡᱩᱜᱤ, ᱚᱱᱟ ᱫᱚ ᱦᱟᱸᱜ ᱞᱮ ᱵᱮᱱᱟᱣ ᱠᱟᱜᱼᱟ᱾ ᱵᱮᱱᱟᱣ ᱠᱟᱜᱼᱟ᱾ ᱪᱮ ᱵᱟᱝᱟ? ᱥᱩᱱᱟᱨᱟᱢ ᱢᱩᱨᱢᱩ ᱵᱮᱱᱟᱣ ᱟᱠᱟᱱᱟ᱾ ᱱᱮᱣᱛᱟ ᱵᱟᱨᱮ ᱨᱮ ᱤᱧ ᱢᱟ ᱫᱟᱫᱟ, ᱵᱟᱦᱟ ᱥᱚᱦᱨᱟᱭ᱾ ᱟᱪᱪᱷᱟ᱾ ᱢᱟᱨᱮ ᱫᱟᱹᱣᱲᱟᱹ ᱨᱮ ᱱᱟᱣᱟ ᱵᱟᱹᱦᱩ᱾ ᱟᱪᱪᱷᱟ᱾ ᱴᱷᱤᱠ ᱜᱮᱭᱟ, ᱱᱚᱜᱼᱚᱭ ᱱᱚᱣᱟ ᱪᱮᱛᱟᱱ ᱠᱟᱛᱮ ᱠᱚᱢᱮᱰᱤ ᱦᱟᱸᱜ ᱵᱮᱱᱟᱣ ᱥᱚᱨᱦᱟᱭ ᱠᱚ ᱥᱮᱴᱮᱨ ᱦᱤᱡᱩᱜ ᱠᱟᱱᱟ᱾ ᱦᱳᱭ, ᱦᱳᱭ᱾ ᱚᱵᱤᱱᱟᱥ ᱥᱤᱝ, ᱵᱟᱦᱟᱫᱩᱨ ᱫᱟ ᱵᱤᱴᱤᱭᱟᱜ ᱮᱠᱩᱥᱤᱭᱟ ᱨᱮ ᱦᱟᱺᱰᱤ ᱧᱩ ᱟᱥᱠᱤᱝ ᱦᱚᱸ ᱞᱮ ᱦᱚᱦᱚᱣᱟᱞᱤᱧ ᱵᱤᱱ᱾ ᱟᱪᱪᱷᱟ, ᱟᱪᱪᱷᱟ, ᱟᱪᱪᱷᱟ᱾ ᱟᱹᱞᱤᱧ ᱦᱚᱸ᱾ ᱟᱥᱠᱤᱝ ᱦᱚᱸ, ᱦᱳᱭ, ᱟᱹᱞᱤᱧ ᱦᱚᱸ ᱯᱟᱞᱮ ᱠᱤᱱ ᱞᱟᱹᱭ ᱠᱮᱫᱟ᱾ ᱦᱳᱭ, ᱦᱳᱭ᱾ ᱟᱪᱪᱷᱟ, ᱮᱠᱩᱥᱤᱭᱟ ᱨᱮ᱾ ᱢᱮᱱ ᱫᱚ ᱦᱟᱸᱜ ᱦᱚᱭᱚ ᱨᱩᱣᱟᱹᱲ, ᱦᱚᱭᱚ ᱨᱩᱣᱟᱹᱲ, ᱦᱚᱭᱚ ᱨᱩᱣᱟᱹᱲ᱾ ᱦᱚᱭᱚ ᱨᱩᱣᱟᱹᱲ ᱦᱟᱸᱜ ᱟᱹᱣᱨᱤ ᱦᱩᱭᱩᱜᱼᱟ, ᱴᱷᱤᱠ ᱜᱮᱭᱟ᱾ ᱟᱪᱪᱷᱟ, ᱨᱩᱥᱤᱠᱟ ᱠᱚᱲᱟ ᱯᱨᱚᱰᱟᱠᱥᱚᱱ, ᱦᱮᱸ᱾ ᱫᱟᱫᱟ, ᱢᱤᱫᱴᱟᱝ ᱪᱮᱱᱮᱞ ᱢᱚᱱᱤᱴᱟᱭᱤᱡ ᱮᱱ ᱯᱚᱨᱮ ᱡᱩᱫᱤ 5-6 ᱢᱟᱥ ᱫᱷᱟᱹᱵᱤᱡ $100 ᱵᱟᱝ ᱦᱩᱭᱩᱜᱼᱟ, ᱛᱚᱵᱮ ᱫᱚ ᱪᱮᱫ ᱯᱨᱚᱵᱞᱮᱢ ᱦᱩᱭᱩᱜᱼᱟ? ᱯᱞᱤᱡᱽ ᱨᱤᱯᱞᱟᱭ ᱵᱤᱱ᱾ ᱤᱧ ᱱᱚᱨᱮᱥ ᱴᱩᱰᱩ, ᱨᱚᱦᱮᱲᱟ, ᱠᱮᱣᱡᱷᱚᱨ᱾ ᱪᱤᱠᱟᱹᱭᱮᱱᱟ? ᱟᱯᱮ ᱫᱟᱜ ᱮᱢ ᱟᱹᱜᱩ᱾ ᱨᱤᱯᱞᱟᱭ ᱵᱟᱹᱠᱤᱱ ᱮᱢ ᱫᱟᱲᱮᱭᱟᱜ ᱫᱟᱜ ᱫᱚ ᱵᱟᱹᱧ ᱫᱟᱜ ᱢᱟ ᱵᱟᱵᱚ ᱥᱟᱵ ᱛᱚᱨᱟ ᱟᱠᱟᱫ᱾ ᱱᱩᱭ ᱡᱮ ᱪᱤᱞᱤ ᱛᱟᱨᱮ ᱫᱟᱹᱲ ᱵᱚᱞᱚ ᱟᱹᱫᱤᱧᱟ ᱱᱟᱰᱮ᱾ ᱟᱪᱪᱷᱟ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱱᱚᱣᱟ ᱫᱚ ᱤᱭᱩᱴᱩᱵᱽ ᱪᱮᱱᱮᱞ ᱵᱟᱨᱮᱛᱮ, ᱵᱩᱡᱷᱟᱹᱣ ᱪᱮ? ᱫᱟᱫᱟ, ᱢᱤᱫᱴᱟᱝ ᱪᱮᱱᱮᱞ ᱢᱚᱱᱤᱴᱟᱭᱤᱡ ᱮᱱ ᱯᱚᱨᱮ ᱡᱩᱫᱤ 5-6 ᱢᱟᱥ ᱫᱷᱟᱹᱵᱤᱡ $100 ᱵᱟᱝ ᱦᱩᱭᱩᱜᱼᱟ, ᱛᱚᱵᱮ ᱪᱮᱫ ᱯᱨᱚᱵᱞᱮᱢ ᱦᱩᱭᱩᱜᱼᱟ? ᱪᱮᱫ ᱦᱚᱸ ᱯᱨᱚᱵᱞᱮᱢ ᱫᱚ ᱵᱟᱝ ᱦᱩᱭᱩᱜᱼᱟ᱾ ᱡᱩᱫᱤ ᱦᱚᱸ $10 ᱠᱟᱛᱮ ᱡᱟᱣᱨᱟᱜᱼᱟ, ᱱᱤᱭᱟᱹ ᱢᱟᱥ ᱦᱚᱸ $10, ᱟᱨ ᱢᱟᱥ ᱦᱚᱸ $10, ᱟᱨ ᱢᱟᱥ ᱦᱚᱸ $10, ᱚᱱᱠᱟ ᱡᱩᱫᱤ 10-10 ᱠᱟᱛᱮ, ᱛᱤᱱᱟᱹᱜ, 10 ᱢᱟᱥ ᱞᱟᱜᱟᱜᱼᱟ, ᱤᱱᱟᱹ ᱯᱚᱨᱮ $100 ᱦᱩᱭᱩᱜᱼᱟ, ᱤᱱᱟᱹ ᱨᱮᱦᱚᱸ ᱯᱩᱭᱥᱟᱹ ᱫᱚ ᱦᱤᱡᱩᱜᱼᱟ᱾ ᱦᱳᱭ᱾ 10 ᱢᱟᱥ ᱯᱚᱨᱮ ᱦᱤᱡᱩᱜᱼᱟ, ᱪᱮᱫ ᱦᱚᱸ ᱮᱴᱠᱮᱴᱚᱬᱮ ᱫᱚ ᱵᱟᱝ ᱦᱩᱭᱩᱜᱼᱟ᱾ ᱟᱪᱪᱷᱟ, ᱨᱩᱭᱦᱟᱹ ᱢᱟᱨᱰᱤ, ᱵᱮᱥ ᱫᱟᱫᱟ, ᱱᱟᱯᱟᱭ ᱠᱚᱢᱮᱰᱤ ᱟᱹᱜᱩᱭ ᱵᱤᱱ᱾ ᱨᱩᱭᱦᱟᱹ ᱢᱟᱨᱰᱤ, ᱱᱟᱭᱦᱟᱥᱳᱞ, ᱢᱚᱭᱩᱨᱵᱷᱚᱸᱡᱽ ᱠᱷᱚᱱ᱾ ᱟᱹᱰᱤ ᱟᱹᱰᱤ ᱥᱟᱨᱦᱟᱣ᱾ ᱟᱪᱪᱷᱟ, ᱯᱷᱟᱹᱜᱩ ᱠᱤᱥᱠᱩ, ᱫᱟᱫᱟ, ᱵᱷᱤᱰᱤᱭᱳ ᱛᱟᱵᱤᱱ ᱟᱹᱰᱤ ᱱᱟᱯᱟᱭ, ᱟᱨᱦᱚᱸ ᱱᱚᱝᱠᱟ ᱠᱚᱰᱟ ᱠᱚᱢᱮᱰᱤ ᱟᱹᱜᱩᱭ ᱵᱤᱱ᱾ ᱟᱹᱰᱤ ᱟᱹᱰᱤ ᱥᱟᱨᱦᱟᱣ᱾ ᱟᱪᱪᱷᱟ, ᱦᱮᱸ, ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ᱾ ᱜᱩᱞᱩ ᱦᱮᱢᱵᱨᱚᱢ, ᱵᱮᱥ ᱫᱟᱫᱟ, ᱟᱹᱞᱤᱧᱟᱜ ᱢᱤᱫ ᱴᱟᱭᱴᱮᱞ, ᱰᱟᱺᱜᱩᱣᱟᱹ ᱠᱚᱲᱟᱧ ᱠᱟᱹᱦᱰᱩ ᱢᱟᱭᱟ ᱨᱮᱞ ᱜᱟᱹᱰᱤ ᱫᱤᱯᱤᱞᱟ᱾ ᱨᱮᱞ ᱜᱟᱹᱰᱤᱧ ᱫᱤᱯᱤᱞᱟ, ᱱᱚᱣᱟ ᱴᱟᱭᱴᱮᱞ ᱛᱮ ᱵᱷᱤᱰᱤᱭᱳ ᱵᱮᱱᱟᱣ ᱵᱤᱱ᱾ ᱟᱹᱞᱤᱧ ᱜᱮ ᱟᱯᱳᱞᱳ ᱦᱚᱥᱯᱤᱴᱟᱞ ᱱᱟᱨᱥ, ᱵᱮᱝᱜᱟᱞᱳᱨ ᱠᱷᱚᱱ ᱡᱚᱦᱟᱨ ᱜᱮ᱾ ᱟᱯᱳᱞᱳ ᱦᱚᱥᱯᱤᱴᱟᱞ, ᱦᱮᱸ, ᱟᱯᱳᱞᱳ ᱦᱚᱥᱯᱤᱴᱟᱞ ᱱᱟᱨᱥ, ᱵᱮᱝᱜᱟᱞᱳᱨ ᱠᱷᱚᱱ ᱠᱤᱱ ᱠᱚᱢᱮᱱᱴ ᱠᱟᱜᱼᱟ᱾ ᱦᱩᱭᱱᱟ? ᱰᱟᱺᱜᱩᱣᱟᱹ ᱠᱚᱲᱟᱧ ᱠᱟᱹᱦᱰᱩ ᱢᱮᱭᱟ, ᱨᱮᱞ ᱜᱟᱹᱰᱤᱧ ᱫᱤᱯᱤᱞᱟ᱾ ᱵᱟᱯ ᱨᱮ᱾ ᱵᱟᱯ, ᱵᱟᱯ᱾ ᱨᱮᱞ ᱜᱟᱹᱰᱤ ᱫᱚᱧ ᱫᱤᱯᱤᱞ ᱫᱟᱲᱮᱭᱟᱜᱼᱟ? ᱟᱢᱮᱢ ᱨᱮᱞ ᱫᱤᱯᱤᱞ ᱜᱟᱹᱰᱤ? ᱫᱟᱲᱮᱭᱟᱜᱼᱟ? ᱱᱟᱰᱮ ᱰᱟᱺᱜᱩᱣᱟᱹ ᱠᱚᱲᱟᱭ ᱠᱟᱹᱦᱰᱩ ᱢᱮ ᱫᱚᱭ᱾ ᱚᱦᱚ᱾ ᱩᱱᱤ ᱪᱮᱛᱟᱱ ᱨᱮ ᱜᱟᱹᱰᱤ? ᱩᱱᱤ ᱪᱮᱛᱟᱱ ᱨᱮ ᱜᱟᱹᱰᱤ᱾ ᱩᱱᱤ ᱫᱚ ᱵᱟᱭ ᱪᱟᱯᱲᱟᱜᱼᱟ? ᱟᱡ ᱪᱮᱛᱟᱱ ᱨᱮ ᱰᱟᱺᱜᱩᱣᱟᱹ ᱠᱚᱲᱟ, ᱰᱟᱺᱜᱩᱣᱟᱹ ᱠᱚᱲᱟ ᱪᱮᱛᱟᱱ ᱨᱮ ᱨᱮᱞ ᱜᱟᱹᱰᱤ᱾ ᱨᱮᱞ ᱜᱟᱹᱰᱤ᱾ ᱡᱟᱦᱟᱸᱧ ᱵᱩᱡᱷᱟᱹᱣᱟ, ᱩᱱᱤ ᱫᱚ ᱟᱹᱰᱤ ᱡᱳᱨ ᱰᱟᱺᱜᱩᱣᱟᱹ ᱠᱚᱲᱟ ᱫᱚ ᱨᱟᱹᱜᱤᱭᱟᱠᱚ ᱠᱟᱱᱟ᱾ ᱮᱠᱫᱚᱢ, ᱦᱮᱸ᱾ ᱮᱠᱫᱚᱢ᱾ ᱡᱟᱦᱟᱸ ᱵᱩᱡᱷᱟᱹᱣ ᱮᱱᱟ᱾ ᱟᱨ ᱵᱟᱯᱞᱟ ᱠᱚᱲᱟ ᱫᱚ? ᱚᱱᱟ ᱢᱟ ᱦᱟᱸᱜ ᱵᱟᱭ ᱚᱞ ᱠᱟᱜᱼᱟᱭ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱥᱚᱧᱡᱚᱭ, ᱥᱚᱧᱡᱚᱭ, ᱦᱮᱸ? ᱵᱟᱦᱟᱫᱩᱨ ᱫᱟᱫᱟ, ᱵᱤᱴᱤᱭᱟᱜ ᱧᱩᱛᱩᱢ ᱫᱚ ᱪᱮᱫ ᱠᱟᱱᱟ? ᱟᱹᱞᱤᱧ ᱜᱮ ᱥᱚᱧᱡᱚᱭ ᱢᱩᱨᱢᱩ, ᱵᱤᱦᱟᱨ, ᱡᱟᱢᱩᱭ ᱪᱟᱠᱟᱭ, ᱵᱟᱢᱫᱟ, ᱠᱩᱨᱛᱤᱭᱟ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱧᱩᱛᱩᱢ ᱠᱤᱱ ᱠᱩᱠᱞᱤ ᱠᱟᱱᱟ, ᱵᱟᱝ ᱧᱩᱛᱩᱢ ᱦᱩᱭ ᱟᱠᱟᱱᱟ᱾ ᱟᱹᱵᱤᱱᱟᱜ ᱠᱚᱢᱮᱱᱴ ᱠᱷᱟᱹᱛᱤᱨ ᱟᱹᱰᱤ ᱟᱹᱰᱤ ᱥᱟᱨᱦᱟᱣ᱾ ᱦᱳᱭ᱾ ᱫᱩᱞᱟᱹ ᱥᱚᱨᱮᱱ, ᱵᱤᱭᱮᱥ ᱫᱟᱫᱟ, ᱟᱯᱮ ᱫᱚ ᱢᱤᱫ ᱨᱮ ᱢᱮᱱᱟᱜ ᱯᱮᱭᱟ ᱥᱮ ᱟᱞᱟᱜᱽ ᱨᱮ? ᱟᱞᱜᱟ ᱨᱮ᱾ ᱟᱫᱚ ᱚᱠᱚᱭ ᱛᱮᱞᱮ ᱦᱟᱸᱜ, ᱱᱚᱣᱟ ᱢᱟ ᱠᱚᱱᱯᱷᱟᱨᱢ ᱵᱟᱝ ᱵᱩᱡᱷᱟᱹᱣ ᱞᱮᱱᱟ᱾ ᱟᱨ ᱟᱞᱮ ᱥᱩᱢᱩᱝ ᱠᱷᱟᱱ ᱢᱟ ᱱᱚᱜᱼᱚᱭ ᱦᱟᱸᱜ ᱢᱤᱫ ᱨᱮᱜᱮ ᱞᱮ ᱛᱤᱸᱜᱩᱱ ᱠᱟᱱᱟ, ᱢᱤᱫ ᱨᱮᱜᱮ ᱦᱟᱸᱜ ᱞᱮ᱾ ᱟᱨ ᱪᱮᱫ ᱢᱤᱫᱴᱮᱡ ᱠᱞᱤᱭᱟᱨ ᱵᱟᱲᱟᱭ ᱞᱮᱱᱠᱷᱟᱱ ᱵᱟᱰᱟᱭ ᱠᱚᱜᱼᱟ, ᱚᱲᱟᱜ ᱦᱚᱲ ᱥᱟᱞᱟᱜ ᱥᱮ ᱱᱩᱠᱩ ᱟᱞᱮ ᱴᱤᱢ ᱥᱟᱞᱟᱜ ᱥᱮ ᱚᱠᱚᱭ ᱥᱟᱞᱟᱜ ᱵᱟᱝ ᱵᱟᱰᱟᱭ ᱞᱮᱱᱟ, ᱛᱮᱞᱟ ᱮᱢ ᱵᱟᱝ ᱜᱟᱱ ᱞᱮᱱᱟ᱾ MKMRKR, ᱫᱟᱫᱟ ᱡᱚᱦᱟᱨ ᱜᱮ᱾ ᱟᱹᱰᱤ ᱠᱚᱲᱟ ᱜᱮ ᱫᱟᱫᱟ, ᱟᱹᱰᱤ ᱠᱚᱲᱟ᱾ ᱯᱩᱨᱟᱹ᱾ ᱟᱹᱰᱤ ᱠᱚᱲᱟ ᱠᱟᱱᱟ᱾ ᱥᱟᱵᱚ ᱛᱮ ᱟᱹᱰᱤ ᱠᱚᱲᱟ᱾ ᱟᱹᱰᱤ ᱠᱚᱲᱟ᱾ ᱢᱟᱫᱷᱚ ᱦᱟᱸᱥᱫᱟ, ᱵᱟᱦᱟᱫᱩᱨ ᱫᱟᱫᱟ ᱟᱨ ᱦᱤᱞᱤ, ᱵᱤᱴᱤ ᱜᱤᱫᱽᱨᱟᱹ ᱧᱩᱛᱩᱢ ᱫᱚ ᱟᱭᱳᱣᱟᱜ ᱜᱮ, ᱟᱵᱚ ᱫᱚ ᱥᱟᱱᱛᱟᱲ ᱡᱟᱹᱛᱤ ᱫᱚ᱾ ᱦᱳᱭ, ᱦᱳᱭ᱾ ᱟᱵᱚ ᱫᱚ ᱥᱟᱱᱛᱟᱲ ᱡᱟᱹᱛᱤ ᱜᱮ᱾ ᱦᱳᱭ, ᱟᱵᱚ ᱫᱚ ᱥᱟᱱᱛᱟᱲ ᱚᱠᱚᱭ ᱡᱟᱹᱛᱤ᱾ ᱢᱮᱱᱮᱜᱼᱟ ᱫᱤᱠᱩ? ᱫᱮᱠᱷᱚ, ᱟᱵᱚ ᱥᱟᱱᱛᱟᱲ ᱡᱟᱹᱛᱤ ᱜᱮ, ᱦᱳᱭ᱾ ᱦᱳᱭ᱾ ᱟᱪᱪᱷᱟ, ᱵᱤᱨᱟᱢ ᱠᱤᱥᱠᱩ, ᱵᱮᱥ ᱫᱟ, ᱡᱚᱦᱟᱨ, ᱤᱧ ᱜᱮ ᱱᱟᱣᱟ ᱥᱟᱵᱥᱠᱨᱟᱭᱵᱟᱨ ᱵᱤᱨᱟᱢ ᱠᱤᱥᱠᱩ, ᱵᱟᱫᱟᱢᱯᱩᱨ, ᱯᱟᱹᱱᱤᱥᱚᱲ᱾ ᱱᱤᱛᱚᱜ ᱫᱚ ᱨᱟᱩᱨᱠᱮᱞᱟ ᱠᱷᱚᱱ᱾ ᱟᱹᱵᱤᱱᱟᱜ ᱠᱚᱢᱮᱰᱤ ᱟᱹᱰᱤ ᱡᱟᱠᱟᱥ ᱵᱩᱡᱷᱟᱹᱣ ᱮᱱᱟ, ᱢᱮᱱᱠᱷᱟᱱ ᱯᱷᱳᱱ ᱵᱟᱝ ᱵᱮᱱ ᱛᱟᱦᱮᱸ ᱞᱮᱱᱟ᱾ ᱚ, ᱯᱷᱳᱱ ᱵᱟᱝ ᱜᱮ ᱛᱟᱦᱮᱸ ᱞᱮᱱᱟ᱾ ᱡᱷᱟᱠᱟᱥ ᱵᱮᱱ ᱵᱩᱡᱷᱟᱹᱣ ᱠᱮᱜᱼᱟ, ᱯᱷᱳᱱ ᱟᱨᱦᱚᱸ ᱵᱟᱹᱱᱩᱜ ᱛᱟᱵᱮᱱᱟ, ᱟᱫᱚ ᱪᱤᱠᱟᱹᱛᱮ ᱡᱷᱟᱠᱟᱥ ᱵᱮᱱ ᱵᱩᱡᱷᱟᱹᱣ ᱠᱮᱜᱼᱟ? ᱦᱮᱸ? ᱱᱚᱣᱟ ᱢᱟ ᱵᱟᱹᱞᱤᱧ ᱵᱩᱡᱷᱟᱹᱣ ᱫᱟᱲᱮᱭᱟᱜ᱾ ᱟᱨᱦᱚᱸ ᱠᱤᱱ ᱞᱟᱹᱭᱟ ᱱᱟᱣᱟ ᱥᱟᱵᱥᱠᱨᱟᱭᱵᱟᱨ ᱠᱟᱱᱟ᱾ ᱟᱭᱳ, ᱱᱟᱣᱟ, ᱟᱪᱪᱷᱟ, ᱟᱪᱪᱷᱟ, ᱦᱳᱭ᱾ ᱚ, ᱢᱟᱲᱟᱝ ᱯᱷᱳᱱ ᱵᱟᱝ ᱛᱟᱦᱮᱸ ᱞᱮᱱᱟ᱾ ᱤᱱᱟᱹ ᱛᱟᱭᱚᱢ ᱯᱷᱳᱱ ᱠᱤᱱ ᱠᱤᱨᱤᱧ ᱠᱮᱜᱼᱟ, ᱛᱟᱨᱯᱚᱨᱮ ᱠᱤᱱ ᱥᱟᱵᱥᱠᱨᱟᱭᱤᱵ ᱠᱟᱜᱼᱟ, ᱛᱟᱨᱯᱚᱨᱮ ᱡᱷᱟᱠᱟᱥ ᱠᱤᱱ ᱵᱩᱡᱷᱟᱹᱣ ᱠᱮᱜᱼᱟ᱾ ᱡᱷᱟᱠᱟᱥ ᱠᱤᱱ ᱵᱩᱡᱷᱟᱹᱣ ᱠᱮᱫ ᱛᱟᱭᱚᱢ ᱠᱤᱱ ᱥᱟᱵᱥᱠᱨᱟᱭᱤᱵ᱾ ᱦᱳᱭ, ᱦᱳᱭ, ᱵᱩᱡᱷᱟᱹᱣ ᱮᱱᱟ, ᱵᱩᱡᱷᱟᱹᱣ ᱮᱱᱟ᱾ ᱦᱮᱸ᱾ ᱵᱤᱨ ᱥᱤᱝ ᱥᱚᱨᱮᱱ, ᱵᱮᱥ ᱫᱟ, ᱡᱚᱦᱟᱨ ᱜᱮ᱾ ᱢᱤᱛᱟ ᱫᱤ ᱡᱟᱛᱨᱟ ᱪᱮᱫᱟᱜ ᱮ ᱵᱟᱹᱜᱤ ᱠᱮᱜᱼᱟ? ᱨᱤᱯᱞᱟᱭ ᱱᱮᱠᱥᱴ ᱥᱚᱱᱰᱮ ᱨᱮ᱾ ᱴᱟᱭᱴᱮᱞ, ᱵᱤᱴᱤ ᱟᱭᱳ ᱛᱟᱱᱰᱟ ᱛᱟᱱᱰᱟ ᱠᱩᱞ ᱠᱩᱞ᱾ ᱟᱪᱪᱷᱟ, ᱟᱪᱪᱷᱟ᱾ ᱩᱱᱟᱹᱜ ᱵᱷᱟᱹᱜᱤ ᱵᱤᱴᱤ ᱟᱭᱳ ᱛᱟᱱᱰᱟ ᱛᱟᱱᱰᱟ ᱠᱩᱞ ᱠᱩᱞ, ᱦᱮᱸ᱾ ᱟᱪᱪᱷᱟ, ᱢᱤᱛᱟ ᱫᱤ ᱡᱟᱛᱨᱟ ᱪᱮᱫ ᱠᱷᱟᱹᱛᱤᱨ ᱮ ᱵᱟᱹᱜᱤ ᱠᱮᱜᱼᱟ? ᱪᱮᱫᱟᱜ ᱮ ᱵᱟᱹᱜᱤ ᱠᱮᱜᱼᱟ? ᱪᱮᱫᱟᱜ? ᱵᱟᱭ ᱵᱟᱹᱜᱤ ᱠᱟᱜᱼᱟ᱾ ᱵᱟᱭ ᱵᱟᱹᱜᱤ ᱠᱟᱜᱼᱟ᱾ ᱦᱚᱞᱟ ᱢᱟᱦᱫᱮᱨ ᱢᱤᱫᱴᱟᱝ ᱚᱱᱮ ᱠᱚ ᱨᱤᱞᱤᱡᱽ ᱠᱟᱜᱼᱟ ᱟᱹᱞᱤᱧᱟᱜ ᱠᱚ ᱮᱝᱠᱚᱨᱤᱝ᱾ ᱦᱮᱸ? ᱥᱳᱱᱟᱢᱩᱱᱤ ᱚᱯᱮᱨᱟ ᱨᱮ ᱟᱹᱞᱤᱧᱟᱜ ᱮᱝᱠᱚᱨᱤᱝ᱾ ᱟᱨᱦᱚᱸ ᱤᱱᱟᱹ ᱢᱟᱲᱟᱝ ᱨᱮᱦᱚᱸ ᱡᱟᱨᱯᱟ ᱚᱯᱮᱨᱟ ᱨᱮ ᱮᱝᱠᱚᱨᱤᱝ᱾ ᱡᱟᱛᱨᱟ ᱥᱟᱞᱟᱜ ᱮᱢ ᱡᱩᱫᱤ ᱪᱟᱞᱟᱣ ᱟᱠᱟᱱ ᱛᱮ ᱚᱱᱟ ᱥᱟᱹᱠᱲᱤ ᱠᱚᱦᱚᱸᱢ ᱡᱚᱜ ᱵᱟᱲᱟ ᱠᱟᱜᱼᱟ, ᱛᱚᱵᱮ ᱫᱚ ᱡᱟᱛᱨᱟ ᱨᱮ ᱦᱮᱱᱟᱜ ᱢᱮ᱾ ᱦᱮᱱᱟᱜ ᱢᱮ᱾ ᱦᱮᱸ? ᱦᱮᱸ? ᱦᱳᱭ᱾ ᱡᱩᱫᱤ ᱦᱚᱸ ᱡᱟᱛᱨᱟ ᱯᱟᱹᱴᱤ ᱵᱚᱥ ᱦᱚᱸ ᱠᱟᱹᱴᱤᱡ ᱡᱚᱴᱮᱫ ᱠᱟᱛᱮᱫ ᱵᱷᱤᱛᱨᱤᱢ ᱵᱚᱞᱚ ᱵᱟᱲᱟ ᱟᱠᱟᱱ ᱛᱮᱢ ᱨᱩᱣᱟᱹᱲ ᱦᱮᱡ ᱠᱟᱱᱟ, ᱛᱚᱵᱮ ᱦᱚᱸ ᱡᱟᱛᱨᱟ ᱯᱟᱹᱴᱤ ᱨᱮᱜᱮ ᱦᱮᱱᱟᱜ ᱢᱮᱭᱟ᱾ ᱦᱮᱱᱟᱜ ᱢᱮᱭᱟ᱾ ᱦᱮᱱᱟᱜ ᱢᱮᱭᱟ᱾ ᱥᱮ ᱵᱟᱝᱟ? ᱦᱮᱸ᱾ ᱟᱨ ᱱᱩᱭ ᱢᱟ ᱥᱴᱮᱡ ᱮ ᱫᱮᱡᱚᱜ ᱠᱟᱱ᱾ ᱦᱮᱸ᱾ ᱦᱮᱱᱟᱭ ᱜᱮᱭᱟ, ᱡᱟᱛᱨᱟ ᱯᱟᱹᱴᱤ ᱨᱮ ᱦᱮᱱᱟᱜ᱾ ᱦᱮᱸ᱾ ᱱᱚᱣᱟ ᱞᱟᱹᱭ ᱜᱟᱱᱚᱜᱚᱜᱼᱟ, ᱪᱮᱫᱟᱜ ᱞᱤᱰ ᱠᱮᱨᱮᱠᱴᱟᱨ ᱵᱟᱹᱵᱤᱱ ᱠᱚᱨᱟᱣ? ᱦᱳᱭ, ᱦᱳᱭ, ᱦᱳᱭ᱾ ᱪᱮᱫᱟᱜ ᱵᱟᱹᱵᱤᱱ ᱨᱳᱞᱮᱜᱼᱟ? ᱵᱟᱹᱵᱤᱱ ᱨᱳᱞᱮᱜᱼᱟ᱾ ᱡᱟᱛᱨᱟ ᱯᱟᱹᱴᱤ ᱨᱮ᱾ ᱡᱟᱛᱨᱟ᱾ ᱚᱱᱟ ᱞᱟᱹᱭ ᱜᱟᱱᱚᱜᱚᱜᱼᱟ᱾ ᱢᱮᱱᱠᱷᱟᱱ ᱡᱟᱛᱨᱟ ᱯᱟᱹᱴᱤ ᱪᱮᱫᱟᱜ ᱠᱤᱱ ᱵᱟᱹᱜᱤ ᱠᱮᱜᱼᱟ? ᱵᱟᱹᱠᱤᱱ ᱵᱟᱹᱜᱤ ᱠᱟᱜᱼᱟ᱾ ᱵᱟᱹᱠᱤᱱ ᱵᱟᱹᱜᱤ᱾ ᱛᱚ ᱠᱚᱢᱮᱱᱴ ᱮᱢ ᱵᱟᱭ ᱜᱟᱱᱚᱜ ᱠᱟᱱᱟ, ᱦᱮᱸ᱾ ᱛᱚ ᱱᱚᱜᱼᱚᱭ ᱱᱚᱝᱠᱟ, ᱱᱚᱜᱼᱚᱭ ᱡᱟᱦᱟᱸ ᱠᱚᱢᱮᱱᱴ ᱛᱟᱦᱮᱸ ᱠᱟᱱᱟ, ᱚᱱᱟ ᱨᱮᱱᱟᱜ ᱫᱚ ᱛᱮᱞᱟ ᱵᱚᱱ ᱮᱢ ᱠᱟᱜᱼᱟ᱾ ᱦᱳᱭ᱾ ᱟᱨ ᱡᱩᱫᱤ ᱵᱷᱟᱹᱜᱤ ᱴᱷᱤᱠ ᱵᱟᱲᱟᱭ ᱥᱟᱱᱟᱭᱮᱫ ᱵᱮᱱᱟ, ᱛᱚᱵᱮ ᱫᱚ ᱨᱳᱞ ᱪᱮᱫᱟᱜ ᱵᱟᱹᱠᱤᱱ ᱠᱚᱨᱟᱣᱟ, ᱚᱱᱟ ᱡᱩᱫᱤ ᱵᱤᱱ ᱠᱚᱢᱮᱱᱴ ᱠᱷᱟᱱ ᱫᱚ ᱚᱱᱟ ᱨᱮᱱᱟᱜ ᱛᱮᱞᱟ ᱞᱮ ᱮᱢᱟ, ᱪᱮ ᱵᱟᱝ? ᱦᱮᱸ᱾ ᱥᱳᱱᱟᱢᱚᱱᱤ ᱦᱟᱸᱥᱫᱟ, ᱥᱟᱨᱱᱟ ᱫᱷᱚᱨᱚᱢ ᱯᱟᱸᱡᱟ ᱞᱟᱹᱜᱤᱫ ᱢᱤᱫᱴᱟᱝ ᱠᱚᱢᱮᱰᱤ᱾ ᱟᱪᱪᱷᱟ, ᱥᱟᱨᱱᱟ ᱫᱷᱚᱨᱚᱢ, ᱟᱹᱰᱤ ᱟᱹᱰᱤ ᱵᱮᱥ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱦᱮᱸ᱾ ᱵᱮᱱᱟᱣ ᱦᱩᱭᱩᱜᱼᱟ᱾ ᱥᱚᱢᱟᱭ ᱵᱟᱥᱠᱮ, ᱡᱚᱦᱟᱨ ᱵᱟᱦᱟᱫᱩᱨ ᱫᱟ, ᱤᱧ ᱜᱮ CRPF ᱠᱚᱲᱟ ᱥᱚᱢᱟᱭ ᱵᱟᱥᱠᱮ, ᱡᱚᱵᱟᱱ ᱤᱫᱤ ᱠᱟᱛᱮᱫ ᱢᱤᱫᱴᱟᱝ ᱠᱚᱢᱮᱰᱤ ᱵᱷᱤᱰᱤᱭᱳ ᱟᱹᱜᱩᱭ ᱵᱤᱱ, ᱵᱚᱰᱟᱨ ᱯᱷᱤᱞᱢ ᱨᱮᱱᱟᱜ ᱥᱟᱱᱛᱟᱲ ᱛᱮ ᱵᱮᱱᱟᱣ ᱵᱤᱱ᱾ ᱵᱟᱯ ᱨᱮ, ᱟᱹᱰᱤ ᱢᱩᱥᱠᱤᱞ ᱵᱮᱯᱟᱨ ᱠᱟᱱᱟ ᱱᱚᱣᱟ ᱫᱚ᱾ ᱦᱮᱸ? ᱟᱹᱰᱤ ᱢᱩᱥᱠᱤᱞ᱾ ᱵᱚᱰᱟᱨ ᱯᱷᱤᱞᱢ ᱨᱮᱱᱟᱜ ᱥᱟᱱᱛᱟᱲ ᱛᱮ ᱵᱮᱱᱟᱣ᱾ ᱡᱚᱵᱟᱱ ᱠᱟᱱᱟ ᱠᱤᱱ ᱱᱩᱠᱤᱱ ᱫᱚ, ᱢᱟᱱᱮ CRPF ᱡᱚᱵᱟᱱ᱾ ᱦᱮᱸ, ᱩᱱᱠᱩ ᱫᱚ ᱵᱚᱰᱟᱨ ᱠᱚᱨᱮ ᱠᱚ ᱟᱵᱚ ᱠᱚ ᱨᱚᱠᱷᱟᱭᱮᱫ ᱵᱚᱱᱟ᱾ ᱦᱳᱭ᱾ ᱢᱟᱣᱵᱟᱫᱤ, ᱥᱚᱱᱛᱨᱟᱥᱵᱟᱫᱤ, ᱩᱱᱠᱩ ᱟᱛᱚᱝᱠᱚᱵᱟᱫᱤ ᱴᱷᱮᱡ ᱠᱷᱚᱡ ᱟᱵᱚ ᱠᱚ ᱵᱟᱧᱪᱟᱣᱮᱫ ᱵᱚᱱᱟ᱾ ᱫᱤᱥᱚᱢ ᱫᱚ ᱱᱩᱠᱩ ᱜᱮᱠᱚ ᱥᱮᱯᱮᱧ ᱠᱟᱜᱼᱟ᱾ ᱦᱮᱸ, ᱦᱮᱸ᱾ ᱢᱮᱱᱫᱚ ᱱᱩᱠᱩ ᱠᱷᱟᱹᱛᱤᱨ ᱟᱵᱚ ᱥᱟᱱᱛᱤ ᱨᱮᱵᱚᱱ ᱡᱟᱹᱯᱤᱫ ᱫᱟᱲᱮᱭᱟᱜ ᱠᱟᱱᱟ᱾ ᱱᱚᱝᱠᱟ ᱠᱚ ᱥᱮᱯᱮᱧ ᱠᱟᱜᱼᱟ ᱠᱚ᱾ ᱦᱳᱭ, ᱱᱚᱝᱠᱟ᱾ ᱵᱩᱡᱷᱟᱹᱣ ᱥᱮ? ᱟᱹᱰᱤ ᱟᱹᱰᱤ ᱡᱚᱵᱟᱱ ᱫᱚ ᱤᱧ ᱫᱩᱧ ᱥᱮᱞᱩᱴ ᱟᱠᱚᱣᱟ, ᱡᱚᱛᱚ ᱦᱚᱲ ᱜᱮ ᱥᱮᱞᱩᱴ ᱟᱠᱚ ᱯᱮ᱾ ᱦᱳᱭ᱾ ᱥᱮᱨᱮᱧ ᱠᱚ ᱵᱟᱯᱮ ᱟᱸᱡᱚᱢ ᱠᱟᱜᱼᱟ? ᱥᱮᱨᱮᱧ᱾ ᱪᱮᱫ ᱥᱮᱨᱮᱧ? हर करम अपना करेंगे, ऐ वतन तेरे लिए, दिल दिया है जान भी देंगे, ऐ वतन तेरे लिए। सारे जहां से अच्छा हिंदुस्तां हमारा। हमारा। ᱵᱩᱡᱷᱟᱹᱣ ᱮᱱᱟ ᱥᱮ? ᱦᱮᱸ᱾ ᱟᱹᱰᱤ ᱟᱹᱰᱤ ᱥᱟᱨᱦᱟᱣ ᱜᱚᱢᱠᱮ᱾ ᱦᱮᱸ᱾ CRPF ᱟᱹᱵᱤᱱ ᱰᱤᱭᱩᱴᱤ ᱨᱮ ᱦᱮᱱᱟᱜ ᱵᱤᱱᱟ ᱥᱮ ᱪᱷᱩᱴᱤ ᱨᱮ ᱢᱮᱱᱟᱜ ᱵᱤᱱᱟ, ᱚᱱᱟ ᱢᱟ ᱦᱟᱸᱜ ᱵᱟᱞᱮ ᱵᱟᱲᱟᱭᱟ᱾ ᱦᱳᱭ᱾ ᱢᱮᱱᱠᱷᱟᱱ ᱡᱟᱦᱟᱸ ᱨᱮᱜᱮ ᱛᱟᱦᱮᱸ ᱠᱟᱛᱮᱫ ᱵᱤᱱ ᱚᱠᱛᱚ ᱩᱰᱩᱠ ᱠᱟᱛᱮᱫ ᱵᱤᱱ ᱠᱚᱢᱮᱱᱴ ᱠᱟᱜᱼᱟ, ᱚᱱᱟᱜᱮ ᱟᱹᱰᱤ ᱢᱟᱨᱟᱝ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱥᱮᱞᱩᱴ᱾ ᱟᱪᱪᱷᱟ, ᱞᱟᱢᱵᱟᱨᱟᱭ ᱢᱩᱨᱢᱩ, ᱦᱮᱸ, ᱞᱟᱢᱵᱟᱨᱟᱭ ᱢᱩᱨᱢᱩ, ᱵᱟᱦᱟᱫᱩᱨ ᱫᱟ, 21 ᱨᱮᱫᱚ ᱞᱟᱹᱭ ᱢᱮ, ᱦᱟᱺᱰᱤ ᱧᱩ ᱥᱮᱱᱚᱜ ᱛᱤᱥ 21 ᱨᱮ? ᱤᱧ ᱜᱮ ᱞᱟᱢᱵᱟᱨᱟᱭ ᱢᱩᱨᱢᱩ, ᱵᱮᱛᱱᱚᱴᱤ ᱠᱷᱚᱱ ᱞᱟᱹᱭᱮᱫ ᱟᱹᱧ, ᱦᱟᱺᱰᱤ ᱧᱩ, ᱦᱟᱺᱰᱤ ᱧᱩ, ᱦᱟᱺᱰᱤ ᱧᱩ᱾ 21 ᱦᱤᱞᱳᱜ ᱜᱮ ᱦᱤᱡᱩᱜ ᱢᱮ᱾ ᱦᱮᱸ᱾ ᱪᱮ ᱵᱟᱝ? ᱦᱚᱭᱚ ᱨᱩᱣᱟᱹᱲ ᱦᱤᱞᱳᱜ ᱦᱤᱡᱩᱜ ᱢᱮ᱾ ᱦᱚᱭᱚ ᱨᱩᱣᱟᱹᱲ, ᱦᱳᱭ᱾ ᱟᱪᱪᱷᱟ, ᱮᱴ the rate ᱥᱮᱫᱟᱭ ᱠᱟᱛᱷᱟ ᱚᱯᱷᱤᱥᱤᱭᱟᱞ ᱪᱮᱱᱮᱞ᱾ ᱥᱮᱫᱟᱭ ᱠᱟᱛᱷᱟ ᱯᱤᱪᱷᱮ ᱯᱟᱲᱦᱟᱣ ᱟᱵᱚᱱ ᱥᱮ ᱵᱟᱝ? ᱥᱮᱫᱟᱭ ᱠᱟᱛᱷᱟ ᱛᱟᱦᱮᱸ ᱠᱟᱱᱟ᱾ ᱢᱟᱨᱮ ᱢᱟᱨᱮ ᱫᱚ ᱥᱚᱣᱟ ᱵᱟᱡᱮ᱾ ᱢᱟᱨᱮ ᱢᱟᱨᱮ ᱥᱮᱫᱟᱭ ᱠᱟᱛᱷᱟ, ᱥᱮᱫᱟᱭ ᱠᱟᱛᱷᱟ ᱢᱟᱱᱮ ᱦᱟᱲᱟᱢ ᱵᱩᱲᱦᱤ ᱞᱮᱠᱟ ᱵᱚᱱ ᱯᱟᱲᱦᱟᱣ᱾ ᱦᱳᱭ, ᱦᱳᱭ᱾ ᱦᱳᱭ, ᱥᱮᱫᱟᱭ ᱠᱟᱛᱷᱟ ᱛᱚᱵᱮ ᱞᱮ ᱯᱟᱲᱦᱟᱣ ᱧᱚᱜᱮᱜᱼᱟ᱾ ᱦᱳᱭ, ᱵᱟᱹᱵᱩ, ᱯᱟᱲᱦᱟᱣ᱾ ᱦᱳᱭ, ᱵᱟᱹᱵᱩ ᱥᱮ ᱫᱟᱫᱟ ᱥᱮ ᱠᱩᱢᱟᱹᱝ ᱥᱮ ᱢᱟᱢᱟ ᱥᱮ ᱦᱟᱛᱚᱢ᱾ ᱦᱳᱭ, ᱞᱮ ᱯᱟᱲᱦᱟᱣ ᱧᱚᱜᱮᱜᱼᱟ᱾ ᱦᱳᱭ, ᱞᱮ ᱯᱟᱲᱦᱟᱣᱮᱜᱼᱟ᱾ ᱡᱚᱦᱟᱨ ᱜᱮ ᱵᱟᱦᱟᱫᱩᱨ ᱫᱟᱫᱟ᱾ ᱫᱟᱫᱟᱧ ᱠᱟᱱᱟ, ᱢᱟᱱᱮ ᱵᱟᱹᱵᱩ ᱠᱟᱱᱟᱭ, ᱦᱮᱸ? ᱦᱮᱸ, ᱵᱟᱹᱵᱩ᱾ ᱟᱪᱪᱷᱟ, ᱵᱟᱹᱵᱩ, ᱵᱟᱹᱵᱩ, ᱤᱧ ᱜᱮ ᱥᱩᱱᱤᱞ ᱢᱟᱨᱰᱤ᱾ ᱦᱮᱸ᱾ ᱦᱚᱲ ᱠᱩᱲᱤ ᱫᱚ ᱦᱚᱲ ᱠᱚᱲᱟ ᱨᱮ ᱫᱚ ᱪᱮᱫᱟᱜ ᱵᱟᱠᱚ ᱨᱚᱲ ᱟᱠᱚᱣᱟ? ᱪᱮᱫᱟᱜ ᱫᱤᱠᱩ ᱠᱚᱲᱟ ᱠᱚ ᱨᱚᱲ ᱟᱠᱚᱣᱟ? ᱥᱮᱫᱟᱭ ᱠᱟᱛᱷᱟ ᱚᱯᱷᱤᱥᱤᱭᱟᱞ ᱪᱮᱱᱮᱞ ᱱᱚᱣᱟ ᱠᱟᱛᱷᱟᱭ ᱞᱟᱹᱭᱮᱜᱼᱟ᱾ ᱦᱚᱲ ᱠᱩᱲᱤ ᱫᱚ ᱦᱚᱲ ᱠᱚᱲᱟ ᱪᱮᱫᱟᱜ ᱵᱟᱠᱚ ᱨᱚᱲ ᱟᱠᱚᱣᱟ? ᱫᱤᱠᱩ ᱠᱚᱲᱟ ᱠᱚ ᱨᱚᱲ ᱟᱠᱚᱣᱟ᱾ ᱵᱟᱯᱨᱮ᱾ ᱟᱫᱚ ᱠᱟᱛᱷᱟ ᱫᱚ ᱦᱩᱭᱩᱜ ᱠᱟᱱᱟ, ᱦᱮᱸ, ᱡᱚᱛᱚ ᱦᱚᱲ ᱫᱚ ᱵᱟᱠᱚ ᱨᱚᱲ ᱟᱠᱚ ᱠᱟᱱᱟ᱾ ᱚ, ᱵᱟᱝ᱾ ᱛᱤᱱᱟᱹᱜ ᱜᱟᱱ, ᱛᱤᱱᱟᱹᱜ ᱜᱟᱱ ᱪᱚᱝ ᱚᱠᱚᱭ ᱠᱚ ᱠᱟᱹᱴᱤᱡ ᱠᱚ ᱥᱢᱟᱨᱴ ᱵᱟᱲᱟ ᱟᱠᱟᱱᱟ, ᱦᱮᱸ, ᱩᱱᱠᱩ ᱜᱮᱠᱚ ᱨᱚᱲ ᱟᱠᱚ ᱠᱟᱱᱟ᱾ ᱩᱱᱠᱩ ᱜᱮᱠᱚ ᱨᱚᱲ ᱟᱠᱚ᱾ ᱟᱨ ᱵᱟᱠᱷᱟᱡ ᱢᱟ ᱟᱵᱚ ᱦᱚᱲ ᱠᱩᱲᱤ ᱢᱟ ᱫᱤᱠᱩ ᱛᱮ ᱨᱚᱲ ᱜᱮ ᱵᱟᱠᱚ ᱵᱟᱲᱟᱭᱟ᱾ ᱟᱨ ᱫᱤᱠᱩ ᱠᱚᱲᱟ ᱫᱚ ᱪᱮᱫ ᱮ ᱨᱚᱲᱟ? ᱦᱳᱭ᱾ ᱠᱤᱥᱚ ᱟᱱᱩᱪᱷᱩ? ᱠᱤ ᱠᱩᱨᱤᱞᱟ? ᱦᱮᱸ, ᱠᱤ ᱫᱩᱠᱟᱱ ᱡᱟᱭᱛᱷᱤᱞᱩ ᱱᱟ, ᱢᱩ ᱡᱟᱩᱪᱤ᱾ ᱵᱷᱟᱛ ᱠᱷᱟᱹᱭᱞᱟ ᱱᱟ ᱱᱟᱹᱭ? ᱱᱟᱹᱭ᱾ ᱦᱮ ᱵᱟᱹᱵᱩ, ᱠᱤ ᱠᱚᱛᱷᱟ ᱠᱩᱦᱩᱪᱷᱩ? ᱟᱫᱚ ᱱᱮᱛᱟᱨ ᱛᱚ ᱠᱟᱹᱴᱤᱡ ᱠᱚ ᱥᱢᱟᱨᱴ ᱟᱠᱟᱱᱟ, ᱛᱤᱱᱟᱹᱜ ᱜᱟᱱ ᱥᱢᱟᱨᱴ ᱠᱩᱲᱤ, ᱡᱤᱱᱥ ᱦᱚᱨᱚᱜ ᱠᱩᱲᱤ, ᱯᱷᱤᱴᱤᱝ ᱠᱩᱲᱤ ᱥᱮ ᱵᱟᱝᱟ? ᱦᱮᱸ᱾ ᱢᱚᱰᱟᱨᱱ ᱠᱩᱲᱤ, ᱱᱩᱜᱼᱩ ᱱᱩᱠᱩ ᱜᱮ ᱛᱤᱱᱟᱹᱜ ᱜᱟᱱ ᱦᱮᱱᱟᱜ ᱠᱚᱣᱟ, ᱩᱱᱠᱩ ᱜᱮ ᱫᱤᱠᱩ ᱠᱚᱲᱟ ᱠᱚᱠᱚ ᱨᱚᱲ ᱟᱠᱚᱣᱟ᱾ ᱦᱳᱭ ᱜᱮ ᱦᱳᱭ᱾ ᱟᱨ ᱱᱤᱛ ᱫᱚ ᱵᱚᱱ ᱨᱩᱣᱟᱹᱲ ᱞᱮᱱ ᱜᱮ ᱱᱤᱛ ᱛᱮ᱾ ᱱᱤᱛ ᱫᱚ ᱥᱮᱫᱟᱭ ᱠᱟᱛᱷᱟ ᱫᱚ ᱵᱟᱵᱚᱱ ᱛᱟᱦᱮᱱᱟ᱾ ᱫᱚ ᱥᱮᱫᱟᱭ ᱠᱟᱛᱷᱟ ᱯᱟᱨᱚᱢᱮᱱᱟ᱾ ᱢᱟᱨᱰᱤ ᱵᱟᱹᱵᱩ, ᱦᱮᱸ, ᱠᱚᱢᱮᱰᱤ ᱠᱤᱝ᱾ ᱢᱟᱨᱰᱤ ᱵᱟᱹᱵᱩ ᱱᱩᱠᱤᱱᱟᱜ ᱚᱠᱚᱭ ᱠᱟᱱᱟ ᱠᱤᱱ? ᱵᱮᱥ ᱫᱚ ᱥᱚᱱᱰᱮ ᱛᱮᱞᱟ ᱟᱹᱰᱤ ᱱᱟᱯᱟᱭ ᱜᱮ ᱵᱩᱡᱷᱟᱹᱣ ᱠᱟᱱᱟ, ᱦᱮᱸ? ᱦᱮᱸ᱾ ᱫᱟᱫᱟ, ᱟᱹᱞᱤᱧᱟᱜ ᱢᱤᱫ ᱵᱷᱤᱰᱤᱭᱳ ᱵᱮᱱᱟᱣ ᱵᱤᱱ᱾ ᱠᱚᱞᱮᱡᱽ ᱠᱩᱲᱤ ᱠᱟᱢᱥᱟᱣ ᱮᱱᱟᱭ ᱵᱟᱯᱞᱟ ᱠᱚᱲᱟ ᱴᱷᱮᱱ, ᱟᱹᱞᱤᱧ ᱜᱮ ᱥᱚᱵᱚᱜ ᱥᱮᱴᱮᱨ ᱠᱩᱢᱟᱨ ᱢᱤᱥᱴᱟᱨ ᱵᱟᱹᱵᱩ᱾ ᱟᱹᱛᱩ ᱥᱟᱜᱟᱱ ᱥᱟᱨᱡᱚᱢᱰᱤᱦᱤ, ᱠᱷᱩᱱᱴᱟᱹ ᱵᱞᱚᱠ ᱠᱷᱚᱱ᱾ ᱢᱟ ᱛᱚᱵᱮ ᱥᱟᱭ ᱥᱟᱭ ᱜᱚᱰ ᱡᱚᱦᱟᱨ᱾ ᱮᱱᱟ ᱢᱟ ᱚᱠᱚᱭ ᱱᱩᱭ ᱫᱚ? ᱚᱠᱚᱭ ᱠᱟᱱᱟᱭ? ᱢᱟᱭᱟᱢ ᱯᱟᱴᱮᱫ ᱵᱟᱲᱟᱜ ᱠᱟᱱ ᱫᱮᱭᱟ᱾ ᱦᱮᱸ? ᱚᱠᱚᱭ ᱠᱟᱱ ᱪᱚ? ᱚᱠᱚᱭ ᱠᱟᱱ? ᱢᱟᱭᱟᱢ ᱯᱟᱴᱮᱫ ᱵᱟᱲᱟᱜ ᱠᱟᱱ ᱫᱮᱭᱟ, ᱦᱮᱸ? ᱤᱧ ᱫᱚ ᱵᱟᱝᱟ᱾ ᱠᱩᱢᱟᱨ ᱢᱤᱥᱴᱟᱨ, ᱱᱚᱛᱮ ᱟᱹᱪᱩᱨᱚᱜ ᱢᱮ᱾ ᱤᱧ ᱫᱚ ᱵᱟᱝ᱾ ᱠᱩᱢᱟᱨ ᱢᱤᱥᱴᱟᱨ᱾ ᱪᱮᱫ ᱴᱟᱭᱴᱮᱞ? ᱢᱟᱨᱰᱤ ᱵᱟᱹᱵᱩ, ᱟᱢᱟᱜ ᱵᱮᱥ ᱧᱩᱛᱩᱢ ᱞᱟᱹᱭ ᱢᱮᱥᱮ᱾ ᱢᱟᱨᱰᱤ ᱛᱟᱯᱮ ᱯᱟᱹᱨᱤᱥ ᱥᱮ ᱵᱟᱝᱟ ᱞᱟᱹᱭ ᱢᱮ᱾ ᱦᱮᱸ, ᱚᱱᱟ ᱫᱚ ᱢᱟᱨᱰᱤ ᱛᱟᱯᱮ᱾ ᱦᱳᱭ, ᱪᱮᱫ ᱪᱚᱝ᱾ ᱢᱟᱨᱰᱤ ᱜᱮ, ᱱᱚᱰᱮ ᱯᱷᱳᱴᱳ ᱦᱚᱸ ᱟᱢᱟᱜ ᱜᱮ ᱦᱮᱱᱟᱜᱼᱟ ᱛᱚᱵᱮ ᱫᱮ ᱚᱠᱚᱭ, ᱦᱮᱸ? ᱢᱟᱥᱮ, ᱢᱟᱥᱮ᱾ ᱛᱚ ᱵᱟᱠᱷᱟᱱ ᱩᱱᱤ ᱜᱮ, ᱩᱱᱤ ᱜᱮ᱾ ᱩᱱᱤ ᱜᱮ ᱫᱚ ᱵᱟᱝᱟ, ᱟᱢ ᱜᱮ᱾ ᱦᱳᱭ, ᱦᱳᱭ᱾ ᱛᱚ ᱡᱟᱦᱟᱸ ᱠᱟᱱ ᱜᱮ ᱴᱟᱭᱴᱮᱞ ᱢᱤᱫᱴᱟᱝ ᱥᱮᱴᱮᱨ ᱠᱟᱱᱟ, ᱠᱚᱞᱮᱡᱽ ᱠᱩᱲᱤ ᱠᱚ ᱠᱟᱢᱥᱟᱣ ᱟᱠᱟᱱᱟ ᱵᱟᱯᱞᱟ ᱠᱚᱲᱟ ᱴᱷᱮᱱ᱾ ᱵᱩᱡᱷᱟᱹᱣ? ᱟᱹᱰᱤ ᱟᱹᱰᱤ ᱥᱟᱨᱦᱟᱣ ᱢᱟᱨᱰᱤ ᱵᱟᱹᱵᱩ, ᱟᱢ ᱜᱮ, ᱟᱢ ᱜᱮ᱾ ᱦᱳᱭ᱾ ᱟᱹᱰᱤ ᱟᱹᱰᱤ ᱥᱟᱨᱦᱟᱣ᱾ ᱦᱳᱭ, ᱟᱹᱰᱤ ᱟᱹᱰᱤ ᱥᱟᱨᱦᱟᱣ᱾ ᱤᱧ ᱜᱮ, ᱤᱧ ᱜᱮ᱾ ᱚᱠᱛᱚ ᱩᱰᱩᱠ ᱠᱟᱛᱮᱫ ᱠᱚᱢᱮᱱᱴ ᱠᱷᱟᱹᱛᱤᱨ᱾ ᱦᱮᱸ, ᱦᱮᱸ᱾ ᱢᱤᱫᱴᱟᱝ ᱠᱚᱢᱮᱱᱴ ᱦᱚᱸ ᱵᱟᱹᱲᱛᱤ ᱧᱚᱜ ᱟᱠᱟᱱᱟ᱾ ᱦᱮᱸ᱾ ᱟᱪᱪᱷᱟ᱾ ᱥᱟᱨᱱᱟ ᱥᱟᱫᱚᱢ ᱚᱯᱷᱤᱥᱤᱭᱟᱞ᱾ ᱦᱮᱸ᱾ ᱫᱟᱫᱟ, ᱟᱹᱞᱤᱧᱟᱜ ᱠᱚᱢᱮᱱᱴ ᱢᱟ ᱵᱟᱹᱵᱤᱱ ᱯᱟᱲᱦᱟᱣ ᱞᱮᱫ ᱫᱚ, ᱟᱹᱰᱤ ᱫᱩᱠ ᱞᱤᱧ ᱵᱩᱡᱷᱟᱹᱣ ᱠᱮᱫ᱾ ᱪᱮᱫᱟᱜ ᱵᱟᱝ? ᱚᱠᱟᱨᱮ? ᱱᱚᱜᱼᱚᱭ᱾ ᱥᱟᱨᱱᱟ ᱥᱟᱫᱚᱢ ᱚᱯᱷᱤᱥᱤᱭᱟᱞ ᱪᱮᱛᱟᱱ ᱥᱮᱫ ᱨᱮᱵᱚᱱ ᱯᱟᱲᱦᱟᱣ ᱠᱮᱫ ᱥᱮ? ᱦᱮᱸ᱾ ᱛᱚ ᱦᱚ, ᱢᱟᱲᱟᱝ ᱫᱷᱟᱣᱟᱜ ᱵᱟᱹᱞᱤᱧ ᱯᱟᱲᱦᱟᱣ᱾ ᱟᱪᱪᱷᱟ, ᱱᱚᱜᱼᱚᱭ ᱛᱮᱦᱮᱧᱟᱜ ᱢᱟᱵᱚ ᱯᱟᱲᱦᱟᱣ ᱠᱮᱫ᱾ ᱦᱳᱭ, ᱦᱳᱭ᱾ ᱟᱪᱪᱷᱟ᱾ ᱚᱯᱷᱤᱥᱤᱭᱟᱞ ᱚᱱᱩ, ᱮᱠᱥᱠᱤᱭᱩᱡᱽ ᱢᱤ ᱜᱚᱝᱠᱮ, ᱯᱞᱤᱡ, ᱮᱠᱥᱠᱤᱭᱩᱡᱽ ᱢᱤ ᱜᱚᱝᱠᱮ, ᱯᱞᱤᱡ᱾ ᱦᱮᱸ, ᱦᱮᱸ, ᱢᱟ᱾ ᱞᱟᱹᱭ ᱩᱛᱟᱹᱨ ᱴᱷᱤᱠ ᱜᱮᱭᱟ, ᱪᱮᱫ ᱠᱷᱟᱹᱛᱤᱨ ᱪᱟ ᱮᱠᱥᱠᱤᱭᱩᱡᱽ ᱢᱤ ᱠᱤᱱ ᱠᱚᱭ ᱠᱟᱱᱟ? ᱦᱮᱸ, ᱦᱮᱸ᱾ ᱴᱷᱤᱠ ᱜᱮᱭᱟ᱾ ᱥᱟᱱᱛᱟᱲᱤ ᱮᱠᱥᱯᱨᱮᱥ, ᱟᱢᱤᱡ ᱠᱮᱢᱨᱟᱢᱮᱱ ᱫᱚ ᱚᱠᱚᱭ? ᱱᱮᱠᱥᱴ ᱵᱷᱤᱰᱤᱭᱳ ᱨᱮ ᱫᱮᱠᱷᱟᱭ ᱵᱤᱱ᱾ ᱱᱮᱠᱥᱴ ᱵᱷᱤᱰᱤᱭᱳ ᱨᱮ᱾ ᱱᱤᱛᱚᱜ ᱢᱟ ᱠᱮᱢᱨᱟᱢᱮᱱ ᱢᱟ ᱱᱩᱜᱼᱩ ᱱᱩᱭ᱾ ᱦᱳᱭ᱾ ᱱᱩᱜᱼᱩ ᱱᱩᱭ ᱢᱤᱥᱴᱟᱨ᱾ ᱱᱤᱛᱚᱜ ᱫᱚ ᱦᱟᱸᱜ᱾ ᱦᱮᱸ᱾ ᱯᱩᱨᱟᱹ ᱱᱤᱛᱚᱜ ᱫᱚ ᱵᱟᱝᱟ᱾ ᱩᱱᱤ ᱢᱟ ᱦᱟᱸᱜ ᱦᱟᱱᱮ ᱠᱮᱢᱨᱟ ᱯᱟᱹᱪᱷᱞᱟᱹ ᱨᱮ ᱛᱤᱸᱜᱩ ᱟᱠᱟᱱ᱾ ᱦᱳᱭ᱾ ᱦᱳᱭ᱾ ᱟᱨ ᱱᱚᱜᱼᱚᱭ ᱛᱤᱱᱟᱹᱜ ᱜᱟᱱ ᱠᱚᱢᱮᱰᱤ ᱠᱚᱨᱮ ᱫᱚ ᱱᱩᱜᱼᱩ ᱱᱩᱭ ᱦᱟᱸᱜ ᱠᱮᱢᱨᱟᱢᱮᱱ ᱞᱮᱠᱟ ᱛᱮᱫᱚ᱾ ᱟᱪᱪᱷᱟ᱾ TuduRushika.com, ᱵᱟᱦᱟᱫᱩᱨ ᱫᱟ, ᱟᱞᱮ ᱚᱲᱟᱜ ᱦᱚᱲ ᱜᱤᱫᱽᱨᱟᱹ ᱧᱮᱞ ᱥᱟᱱᱟᱭᱮᱫ ᱠᱚᱣᱟ, ᱵᱷᱤᱰᱤᱭᱳ ᱨᱮ ᱟᱹᱜᱩᱭ ᱵᱤᱱ᱾ ᱟᱞᱮ ᱚᱲᱟᱜ ᱦᱚᱲ ᱜᱤᱫᱽᱨᱟᱹ᱾ ᱦᱚᱲ ᱜᱤᱫᱽᱨᱟᱹ᱾ ᱚᱠᱚᱭ ᱦᱚᱲ ᱜᱤᱫᱽᱨᱟᱹ? ᱟᱹᱜᱩᱭ ᱵᱤᱱ᱾ ᱚᱠᱚᱭ ᱞᱤᱧ ᱟᱹᱜᱩᱭᱮᱭᱟ? ᱦᱚᱲ ᱜᱤᱫᱽᱨᱟᱹ ᱧᱮᱞ ᱥᱟᱱᱟᱭᱮᱫ ᱠᱚᱣᱟ ᱥᱮ ᱫᱤᱠᱩ ᱜᱤᱫᱽᱨᱟᱹ ᱧᱮᱞ ᱥᱟᱱᱟᱭᱮᱫ ᱠᱚᱣᱟ? ᱤᱧ ᱢᱟ ᱵᱟᱹᱧ᱾ ᱵᱟᱦᱟᱫᱩᱨ ᱫᱟ, ᱟᱞᱮ ᱚᱲᱟᱜ ᱦᱚᱲ ᱜᱤᱫᱽᱨᱟᱹ ᱧᱮᱞ ᱥᱟᱱᱟᱭᱮᱫ ᱠᱚᱣᱟ᱾ ᱥᱮ ᱟᱠᱚ ᱚᱲᱟᱜ ᱨᱮᱱ ᱜᱮ ᱧᱮᱞ ᱥᱟᱱᱟᱭᱮᱫ? ᱵᱷᱤᱰᱤᱭᱳ ᱨᱮ ᱟᱹᱜᱩᱭ ᱵᱤᱱ᱾ ᱟᱞᱮ ᱚᱲᱟᱜ᱾ ᱢᱮᱱᱫᱚ ᱜᱤᱫᱽᱨᱟᱹ ᱠᱚ ᱧᱮᱞᱮᱭᱟ ᱥᱮ ᱯᱟᱞᱮ ᱟᱹᱵᱤᱱᱤᱡ? ᱦᱳᱭ, ᱯᱟᱞᱮ ᱚᱱᱠᱟ ᱦᱚᱸ ᱵᱩᱡᱷᱟᱹᱜ ᱠᱟᱱᱟ, ᱧᱮᱞ ᱥᱟᱱᱟᱭᱮᱫ ᱠᱚᱣᱟ᱾ ᱦᱳᱭ, ᱵᱷᱤᱰᱤᱭᱳ ᱨᱮ ᱟᱹᱜᱩᱭ ᱵᱤᱱ᱾ ᱜᱤᱫᱽᱨᱟᱹ ᱦᱚᱸ᱾ ᱟᱞᱮ ᱚᱲᱟᱜ ᱦᱚᱲ ᱜᱤᱫᱽᱨᱟᱹ ᱧᱮᱞ ᱥᱟᱱᱟᱭᱮᱫ ᱠᱚᱣᱟ᱾ ᱦᱳᱭ, ᱮᱴᱟᱜ ᱨᱚᱠᱚᱢ ᱵᱚᱱ ᱯᱟᱲᱦᱟᱣᱟ᱾ ᱦᱳᱭ᱾ ᱟᱞᱮ ᱚᱲᱟᱜ ᱦᱚᱲ ᱜᱤᱫᱽᱨᱟᱹ ᱚᱱᱠᱟᱧ ᱯᱟᱲᱦᱟᱣᱟ᱾ ᱟᱞᱮ ᱚᱲᱟᱜ ᱦᱚᱲ ᱜᱤᱫᱽᱨᱟᱹ ᱧᱮᱞ ᱥᱟᱱᱟᱭᱮᱫ ᱠᱚᱣᱟ, ᱠᱟᱹᱴᱤᱡ ᱟᱹᱜᱩᱭ ᱵᱤᱱ᱾ ᱵᱷᱤᱰᱤᱭᱳ ᱨᱮ ᱟᱹᱜᱩᱭ ᱵᱤᱱ᱾ ᱟᱪᱪᱷᱟ᱾ ᱵᱷᱤᱰᱤᱭᱳ ᱨᱮ ᱟᱹᱜᱩᱭ ᱵᱤᱱ, ᱦᱳᱭ᱾ ᱴᱷᱤᱠ ᱜᱮᱭᱟ᱾ ᱦᱚᱭᱚ ᱨᱩᱣᱟᱹᱲ ᱦᱤᱞᱳᱜ ᱞᱤᱧ ᱟᱹᱜᱩᱭᱟ᱾ ᱦᱳᱭ᱾ ᱥᱮ ᱵᱟᱝᱟ? ᱦᱳᱭ᱾ ᱟᱪᱪᱷᱟ᱾ ᱨᱳᱦᱤᱛ ᱴᱩᱰᱩ ᱚᱯᱷᱤᱥᱤᱭᱟᱞ, ᱢᱟᱡᱟᱭ ᱫᱟᱹᱲ ᱯᱮ, ᱦᱤᱱᱫᱤ ᱛᱮᱠᱚ ᱚᱞ ᱠᱟᱜᱼᱟ᱾ ᱯᱟᱲᱦᱟᱣ ᱫᱟᱲᱮᱭᱟᱜᱼᱟ ᱯᱮ ᱥᱮ ᱵᱟᱝ? ᱢᱟᱡᱟᱭ ᱫᱟᱹᱲ ᱯᱮ᱾ ᱟᱯᱮ ᱵᱟᱯᱮ ᱵᱟᱰᱟᱭ ᱠᱷᱟᱱ ᱫᱚ ᱫᱟᱹᱲ ᱯᱮ, ᱡᱩᱫᱤ ᱯᱮ ᱵᱟᱰᱟᱭ ᱠᱷᱟᱱ ᱫᱚ ᱛᱤᱸᱜᱩ ᱠᱚᱜ ᱯᱮ᱾ ᱤᱧᱤᱧ ᱯᱟᱲᱦᱟᱣᱮᱫᱼᱟ᱾ ᱟᱹᱰᱤ ᱠᱷᱩᱥᱤ ᱞᱤᱧ ᱵᱩᱡᱷᱟᱹᱣ ᱠᱮᱫᱟ᱾ ᱟᱹᱞᱤᱧᱟᱜ ᱧᱩᱛᱩᱢ ᱫᱚ ᱟᱹᱵᱤᱱᱟᱜ ᱪᱮᱱᱮᱞ ᱨᱮ ᱟᱸᱡᱚᱢ ᱠᱟᱛᱮ, ᱨᱳᱦᱤᱛ ᱴᱩᱰᱩ ᱚᱯᱷᱤᱥᱤᱭᱟᱞ᱾ ᱟᱹᱰᱤ ᱠᱩᱥᱤ ᱞᱤᱧ ᱵᱩᱡᱷᱟᱹᱣ ᱠᱮᱫᱟ᱾ ᱚ, ᱤᱧ ᱫᱚ ᱢᱮᱱᱮᱫ ᱛᱟᱦᱮᱸ ᱵᱚᱢ ᱠᱚ ᱟᱛᱟᱨᱚᱜ, ᱚᱱᱟ ᱠᱷᱟᱹᱛᱤᱨ ᱨᱮᱰᱤ ᱠᱟᱹᱱᱟᱹᱧ, ᱫᱟᱹᱲ ᱵᱟᱝᱟ, ᱦᱤᱱᱫᱤ ᱛᱮᱠᱤᱱ ᱚᱞ ᱠᱟᱜᱼᱟ, ᱟᱫᱚ ᱦᱤᱱᱫᱤ ᱛᱮᱜᱮ ᱠᱤᱱ ᱚᱞ ᱞᱮᱠᱷᱟᱱ ᱜᱟᱱ ᱠᱚᱜᱼᱟ᱾ ᱟᱫᱚ ᱚᱱᱟ ᱢᱟ ᱥᱟᱱᱛᱟᱲ ᱛᱮ, ᱥᱮ ᱵᱟᱝᱟ? ᱦᱮᱸ᱾ ᱦᱤᱱᱫᱤ ᱚᱠᱠᱷᱚᱨ ᱛᱮ, ᱥᱮ ᱵᱟᱝᱟ? ᱦᱮᱸ᱾ ᱟᱪᱪᱷᱟ, ᱟᱹᱰᱤ ᱟᱹᱰᱤ ᱥᱟᱨᱦᱟᱣ᱾ ᱦᱮᱸ᱾ ᱢᱟᱹᱱᱢᱤ ᱡᱤᱣᱤ ᱚᱯᱷᱤᱥᱤᱭᱟᱞ᱾ ᱤᱧ ᱞᱟᱹᱭ ᱪᱮᱫ ᱪᱚ, ᱡᱤᱵᱽ ᱡᱤᱭᱟᱹᱞᱤ ᱚᱯᱷᱤᱥᱤᱭᱟᱞ᱾ ᱤᱧ ᱞᱟᱹᱭ ᱫᱚ ᱛᱩᱭᱩ ᱡᱤᱣᱤ ᱚᱯᱷᱤᱥᱤᱭᱟᱞ ᱤᱧ ᱵᱷᱟᱹᱵᱤ ᱠᱮᱭᱟ᱾ ᱢᱟᱹᱱᱢᱤ ᱡᱤᱣᱤ ᱚᱯᱷᱤᱥᱤᱭᱟᱞ᱾ ᱵᱮᱥ ᱫᱟ, ᱟᱹᱞᱤᱧᱟᱜ ᱠᱚᱢᱮᱱᱴ ᱵᱷᱩᱞ ᱵᱤᱱ ᱯᱟᱲᱦᱟᱣ ᱮᱫᱟ᱾ ᱚᱱᱟ ᱫᱚ ᱵᱟᱝ ᱠᱟᱱᱟ᱾ ᱯᱷᱳᱱ ᱨᱟᱭᱵᱟᱨ ᱦᱚᱲ ᱠᱟᱨᱵᱟᱨ᱾ ᱟᱪᱪᱷᱟ, ᱯᱷᱳᱱ ᱨᱟᱭᱵᱟᱨ ᱦᱚᱲ ᱠᱟᱨᱵᱟᱨ᱾ ᱱᱚᱣᱟ ᱠᱟᱱᱟ ᱵᱮᱥ ᱫᱚ᱾ ᱟᱨ ᱦᱤᱞᱤ, ᱟᱹᱰᱤ ᱟᱹᱰᱤ ᱥᱟᱨᱦᱟᱣ, ᱪᱟᱞ ᱵᱮᱱᱟᱜ ᱠᱟᱱᱟᱞᱮ, ᱡᱚᱦᱟᱨ ᱜᱮ᱾ ᱟᱪᱪᱷᱟ, ᱱᱤᱭᱟᱹ ᱫᱷᱟᱣ ᱢᱟ ᱵᱮᱥ ᱜᱮ ᱦᱟᱸᱜ ᱞᱤᱧ ᱯᱟᱲᱦᱟᱣ ᱠᱮᱫᱟ, ᱥᱮ ᱵᱟᱝᱟ? ᱯᱷᱳᱱ ᱨᱟᱭᱵᱟᱨ ᱦᱚᱲ ᱠᱟᱨᱵᱟᱨ᱾ ᱟᱪᱪᱷᱟ, ᱚᱱᱟ ᱠᱟᱱᱟ ᱦᱟᱸᱜ᱾ ᱡᱟᱦᱳ, ᱦᱟᱱᱛᱮ ᱱᱟᱛᱮ ᱵᱟᱝ ᱯᱟᱲᱦᱟᱣ ᱵᱟᱝ ᱜᱟᱱ ᱠᱟᱱᱟ, ᱚᱱᱟ ᱠᱷᱟᱹᱛᱤᱨ ᱦᱟᱸᱜ ᱠᱚᱢᱮᱱᱴ ᱵᱷᱩᱞ ᱵᱤᱱ ᱯᱟᱲᱦᱟᱣ ᱠᱮᱜᱼᱟ, ᱚᱱᱟ ᱠᱤᱱ ᱞᱟᱹᱭ ᱠᱮᱜᱼᱟ᱾ ᱛᱚ ᱱᱤᱭᱟᱹ ᱫᱷᱟᱣ ᱫᱚ ᱦᱟᱸᱜ ᱵᱮᱥ ᱜᱮ ᱯᱟᱞᱮ ᱞᱤᱧ ᱯᱟᱲᱦᱟᱣ ᱠᱟᱜᱼᱟ᱾ ᱟᱹᱰᱤ ᱵᱮᱥ ᱠᱟᱛᱷᱟ, ᱟᱹᱰᱤ ᱵᱷᱟᱹᱜᱤ ᱴᱟᱭᱴᱮᱞ ᱠᱟᱱᱟ, ᱢᱟᱹᱱᱢᱤ ᱡᱤᱣᱤ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱯᱨᱮᱢ ᱨᱚᱛᱚᱱ ᱥᱚᱨᱮᱱ, ᱵᱤ ᱮᱥ ᱫᱟ, ᱡᱚᱦᱟᱨ ᱜᱮ᱾ ᱟᱭᱳ ᱛᱤᱧ ᱴᱩᱣᱟᱹᱨ ᱟᱠᱟᱱ, ᱪᱷᱩᱴᱠᱤ ᱟᱭᱳ ᱵᱟᱭ ᱠᱩᱥᱤᱭᱟᱹᱧ ᱠᱟᱱᱟ᱾ ᱤᱧ ᱫᱚ ᱪᱮᱫ ᱤᱧ ᱪᱤᱠᱟᱹᱭᱟ? ᱵᱟᱝ ᱫᱚ ᱪᱷᱩᱴᱠᱤ ᱟᱭᱳ ᱫᱮᱞᱟᱧᱮ᱾ ᱵᱤ ᱮᱥ ᱫᱟᱫᱟ, ᱜᱩᱰ ᱢᱮᱥᱮᱡᱽ ᱤᱢᱟᱹᱧ ᱵᱤᱱ᱾ ᱟᱹᱛᱩ ᱠᱤᱛᱟᱹ ᱡᱷᱟᱹᱨᱤ, ᱯᱳᱥᱴ ᱠᱷᱳᱣᱟᱲ, ᱵᱟᱞᱮᱥᱚᱨ ᱰᱤᱥᱴ᱾ ᱩᱱᱟᱹᱜ ᱯᱮᱛᱷᱮᱴᱤᱠ ᱛᱮ ᱟᱞᱚᱵᱤᱱ ᱯᱟᱲᱦᱟᱣᱟ, ᱧᱮᱞ ᱦᱚᱲᱢᱚ ᱠᱚ ᱦᱟᱯᱮ, ᱦᱟᱯᱮ, ᱪᱟᱵᱟᱭᱮᱱᱟ, ᱟᱸᱡᱚᱢ ᱨᱩᱢᱩᱭ, ᱨᱩᱢᱩᱭ ᱜᱚᱫ ᱢᱮ, ᱦᱟᱯᱮ, ᱦᱟᱯᱮ᱾ ᱠᱟᱹᱴᱤᱡ ᱨᱤᱭᱮᱞ ᱥᱮᱱ ᱵᱚᱱ ᱪᱟᱞᱟᱜᱼᱟ᱾ ᱱᱩᱠᱤᱱ ᱫᱚ ᱴᱟᱭᱴᱮᱞ ᱠᱤᱱ ᱮᱢ ᱠᱟᱜᱼᱟ ᱥᱮ ᱟᱹᱠᱤᱱᱟᱜ ᱡᱤᱵᱚᱱ ᱠᱟᱹᱦᱱᱤ ᱠᱤᱱ ᱚᱞ ᱠᱟᱜᱼᱟ? ᱟᱹᱞᱤᱧ ᱦᱚᱸ ᱚᱱᱟ ᱜᱮ ᱵᱟᱹᱞᱤᱧ ᱵᱩᱡᱷᱟᱹᱣ᱾ ᱠᱟᱹᱴᱤᱡ ᱤᱧ ᱯᱟᱲᱦᱟᱭᱟ, ᱯᱟᱲᱦᱟᱭᱟᱹᱧ ᱵᱮᱥ ᱴᱷᱤᱠ, ᱚᱠᱚᱭ ᱟᱸᱡᱚᱢ ᱛᱟᱵᱚᱱ ᱯᱮᱥᱮ᱾ ᱯᱨᱮᱢ ᱨᱚᱛᱚᱱ ᱥᱚᱨᱮᱱ, ᱞᱟᱥᱴ ᱠᱚᱢᱮᱱᱴ ᱠᱟᱱᱟ᱾ ᱵᱷᱟᱹᱜᱤ ᱧᱚᱜ ᱵᱚᱱ ᱯᱟᱲᱦᱟᱣᱟ᱾ ᱵᱤ ᱮᱥ ᱫᱟᱫᱟ, ᱡᱚᱦᱟᱨ ᱜᱮ᱾ ᱟᱪᱪᱷᱟ, ᱡᱚᱦᱟᱨ ᱜᱮ᱾ ᱟᱭᱳ ᱛᱤᱧ ᱴᱩᱣᱟᱹᱨ ᱟᱠᱟᱱ, ᱪᱷᱩᱴᱠᱤ ᱟᱭᱳ ᱵᱟᱭ ᱠᱩᱥᱤᱭᱟᱹᱧ ᱠᱟᱱ᱾ ᱤᱧ ᱪᱮᱫ ᱤᱧ ᱪᱤᱠᱟᱹᱭᱟ? ᱵᱟᱝ ᱫᱚ ᱪᱷᱩᱴᱠᱤ ᱟᱭᱳ ᱫᱟᱞᱤᱭᱟᱹᱧ᱾ ᱵᱤ ᱮᱥ ᱫᱟᱫᱟ, ᱜᱩᱰ ᱢᱮᱥᱮᱡᱽ ᱤᱢᱟᱹᱧ ᱵᱤᱱ᱾ ᱟᱹᱛᱩ ᱠᱤᱛᱟᱹᱡᱷᱟᱹᱨᱤ, ᱯᱳᱥᱴ ᱠᱷᱳᱣᱟᱲ, ᱵᱟᱞᱮᱥᱚᱨ᱾ ᱵᱟᱝ, ᱚᱱᱟ ᱫᱚ ᱥᱟᱹᱨᱤ ᱠᱟᱛᱷᱟ᱾ ᱱᱚᱣᱟ ᱫᱚ ᱥᱟᱹᱨᱤ ᱠᱟᱛᱷᱟ ᱠᱟᱱᱟ, ᱱᱚᱣᱟ ᱫᱚ ᱟᱡᱟᱜ ᱠᱟᱛᱷᱟ ᱠᱟᱱᱟ᱾ ᱦᱳᱭ, ᱦᱳᱭ, ᱦᱳᱭ᱾ ᱯᱨᱮᱢ ᱨᱚᱛᱚᱱ ᱚᱯᱷᱤᱥᱤᱭᱟᱞ, ᱥᱮ ᱵᱟᱝᱟ? ᱟᱭᱳ ᱛᱤᱧ ᱴᱩᱣᱟᱹᱨ ᱟᱠᱟᱱ, ᱱᱚᱝᱠᱟ ᱢᱟ ᱟᱹᱰᱤ ᱜᱟᱱ ᱦᱩᱭ ᱟᱠᱟᱱᱟ, ᱟᱹᱵᱤᱱᱟᱜ ᱥᱩᱢᱩᱝ ᱯᱨᱚᱵᱞᱮᱢ ᱫᱚ ᱵᱟᱝ ᱠᱟᱱᱟ᱾ ᱛᱚ ᱟᱹᱰᱤ ᱜᱟᱱ ᱦᱚᱲ ᱥᱟᱞᱟᱜ ᱱᱚᱝᱠᱟ ᱦᱩᱭ ᱟᱠᱟᱱᱟ, ᱢᱮᱱᱫᱚ ᱟᱭᱳ ᱛᱮᱠᱚ ᱴᱩᱣᱟᱹᱨ ᱟᱠᱟᱱᱟ, ᱥᱮ ᱵᱟᱝᱟ? ᱵᱟᱵᱟ ᱛᱮᱠᱚ ᱴᱩᱣᱟᱹᱨ ᱟᱠᱟᱱᱟ᱾ ᱛᱚ ᱟᱹᱵᱤᱱ ᱟᱭᱳ ᱛᱮᱵᱤᱱ ᱴᱩᱣᱟᱹᱨ ᱟᱠᱟᱱᱟ, ᱴᱷᱤᱠ ᱜᱮᱭᱟ᱾ ᱪᱷᱩᱴᱠᱤ ᱟᱭᱳ ᱵᱟᱭ ᱠᱩᱥᱤᱭᱟᱵᱤᱱᱟ, ᱪᱷᱩᱴᱠᱤ ᱟᱭᱳᱧ ᱫᱟᱞᱮᱭᱟ᱾ ᱧᱮᱞ ᱵᱤᱱ, ᱢᱤᱫ ᱠᱟᱛᱷᱟ ᱞᱤᱧ ᱞᱟᱹᱭᱟ, ᱫᱟᱞ ᱫᱚ ᱦᱟᱸᱜ ᱯᱨᱚᱵᱞᱮᱢ ᱨᱮᱱᱟᱜ ᱥᱚᱢᱟᱫᱷᱟᱱ ᱦᱚᱨ ᱫᱚ ᱵᱟᱝ ᱠᱟᱱᱟ᱾ ᱱᱚᱣᱟ ᱫᱚ ᱦᱟᱸᱜ ᱯᱩᱭᱞᱩ ᱠᱟᱛᱷᱟ, ᱫᱟᱞ ᱫᱚ ᱯᱨᱚᱵᱞᱮᱢ ᱨᱮᱱᱟᱜ ᱥᱚᱢᱟᱫᱷᱟᱱ ᱫᱚ ᱵᱟᱝ ᱠᱟᱱᱟ᱾ ᱡᱩᱫᱤ ᱱᱚᱣᱟ ᱵᱷᱤᱰᱤᱭᱳ ᱡᱷᱚᱛᱚ ᱦᱚᱲ ᱯᱮ ᱧᱮᱞᱮᱜᱼᱟ, ᱩᱱᱠᱤᱱ ᱪᱷᱩᱴᱠᱤ ᱟᱭᱳ ᱦᱚᱸ ᱡᱩᱫᱤ ᱠᱤᱱ ᱧᱮᱞᱮᱜᱼᱟ, ᱛᱚᱵᱮ ᱫᱚ ᱱᱤᱱᱟᱹᱜ ᱠᱟᱛᱷᱟ ᱞᱤᱧ ᱞᱟᱹᱭᱟ, ᱱᱩᱭ ᱵᱟᱦᱟᱫᱩᱨ ᱥᱚᱨᱮᱱᱮ ᱞᱟᱹᱭᱮᱜᱼᱟᱭ, ᱟᱹᱵᱤᱱ ᱪᱷᱩᱴᱠᱤ ᱟᱭᱳ ᱠᱟᱱᱟ ᱵᱤᱱ, ᱯᱟᱹᱛᱭᱟᱹᱜ ᱠᱟᱱᱟᱞᱤᱧ ᱩᱱᱤ ᱟᱹᱵᱤᱱᱤᱡ ᱦᱚᱯᱚᱱ ᱵᱟᱝ ᱠᱟᱱᱟ᱾ ᱵᱟᱝ ᱠᱟᱱᱟᱭ, ᱦᱳᱭ᱾ ᱡᱟᱦᱟᱸᱭᱤᱡ ᱜᱮ ᱦᱚᱯᱚᱱ ᱠᱟᱱᱟ᱾ ᱠᱤᱱᱛᱩ ᱥᱮᱭ ᱛᱚ ᱟᱹᱵᱤᱱ ᱢᱟ ᱚᱱᱟ ᱟᱭᱳ ᱴᱷᱟᱶ ᱨᱮᱜᱮ ᱵᱤᱱ ᱵᱚᱞᱚ ᱟᱠᱟᱱᱟ ᱥᱮ? ᱵᱚᱞᱚ ᱟᱠᱟᱱᱟ, ᱦᱮᱸ᱾ ᱵᱟᱵᱟ ᱫᱚ ᱯᱟᱞᱮ ᱪᱚᱝ ᱩᱱᱤ ᱜᱤᱫᱽᱨᱟᱹ ᱠᱷᱟᱹᱛᱤᱨ ᱜᱮ ᱟᱹᱵᱤᱱᱮ ᱟᱹᱜᱩ ᱞᱮᱫ ᱵᱤᱱᱟᱭ, ᱪᱮᱫ ᱵᱤᱱ ᱵᱟᱲᱟᱭᱟ? ᱱᱤᱦᱟᱹᱛᱤ᱾ ᱯᱟᱞᱮ ᱪᱚᱝ ᱦᱟᱸᱜ ᱵᱟᱵᱟᱭ ᱴᱷᱤᱠᱟᱹᱭᱮᱫᱼᱟᱭ ᱱᱩᱭ ᱜᱤᱫᱽᱨᱟᱹᱭ ᱦᱩᱰᱤᱧ ᱜᱮᱭᱟᱭ, ᱦᱟᱯᱮ ᱪᱷᱩᱴᱠᱤᱧ ᱟᱹᱜᱩ ᱞᱮᱜᱮ, ᱡᱚᱢᱟᱜ ᱧᱩᱣᱟᱜ ᱮᱴᱠᱮᱴᱚᱬᱮᱜ ᱠᱟᱱᱟ, ᱟᱭᱳᱣᱟᱜ ᱥᱚᱦᱟᱜᱽ ᱫᱩᱞᱟᱹᱲ ᱦᱚᱸ ᱧᱟᱢ, ᱚᱱᱟ ᱵᱷᱟᱹᱵᱤ ᱠᱟᱛᱮᱫ ᱜᱮ ᱪᱚᱝ ᱵᱟᱵᱟ ᱫᱚᱭ ᱟᱹᱜᱩ ᱞᱮᱫ ᱵᱤᱱᱟᱭ ᱟᱹᱵᱤᱱ᱾ ᱦᱳᱭ᱾ ᱢᱮᱱᱠᱷᱟᱱ ᱟᱹᱵᱤᱱ ᱫᱚ ᱩᱱᱤ ᱫᱚ ᱮᱴᱟᱜ ᱦᱚᱲᱤᱡ ᱜᱤᱫᱽᱨᱟᱹ ᱢᱮᱱᱛᱮ ᱵᱷᱟᱹᱵᱤ ᱠᱟᱛᱮᱫ ᱵᱟᱹᱵᱤᱱ ᱥᱤᱵᱤᱞᱟᱭ ᱠᱟᱱᱟ᱾ ᱴᱷᱮᱞᱟᱣ ᱥᱟᱦᱟ ᱠᱟᱭ ᱠᱟᱱᱟ᱾ ᱴᱷᱮᱞᱟᱣ ᱥᱟᱦᱟᱭ ᱞᱟᱹᱭᱮᱫ ᱵᱤᱱ, ᱱᱩᱭ ᱫᱚ ᱮᱴᱟᱜ ᱢᱟᱨᱟᱝ ᱮᱨᱟᱭᱤᱡ ᱜᱤᱫᱽᱨᱟᱹ ᱠᱟᱱᱟᱭ, ᱟᱡ ᱟᱭᱳ ᱦᱚᱸ ᱵᱟᱹᱱᱩᱜ ᱮᱭᱟ, ᱥᱟᱦᱟ ᱠᱚᱢᱟ, ᱤᱧ ᱨᱮᱱ ᱜᱤᱫᱽᱨᱟᱹ ᱫᱚ ᱜᱤᱫᱽᱨᱟᱹ᱾ ᱦᱳᱭ᱾ ᱱᱩᱭ ᱜᱤᱫᱽᱨᱟᱹ ᱫᱚ ᱵᱟᱵᱟ ᱢᱟ ᱢᱤᱫᱴᱟᱝ ᱜᱮ ᱫᱚ᱾ ᱦᱳᱭ ᱛᱚ, ᱦᱮᱸ? ᱵᱟᱵᱟ ᱢᱟ ᱢᱤᱫᱴᱟᱝ ᱜᱮ᱾ ᱵᱟᱵᱟ ᱢᱟ ᱢᱤᱫᱴᱟᱝ, ᱥᱚᱢᱯᱚᱛᱤ ᱡᱩᱫᱤ ᱵᱷᱟᱜᱚᱜᱼᱟ, ᱩᱱᱤ ᱡᱟᱦᱟᱸ ᱛᱤᱱᱟᱹᱜ ᱮ ᱧᱟᱢᱟᱭ, ᱟᱹᱵᱤᱱ ᱨᱮᱱ ᱜᱤᱫᱽᱨᱟᱹ ᱦᱚᱸ ᱤᱱᱟᱹᱜ ᱜᱮᱠᱚ ᱧᱟᱢᱟ᱾ ᱦᱳᱭ᱾ ᱥᱮ ᱵᱟᱝᱟ? ᱚᱱᱟ ᱠᱷᱟᱹᱛᱤᱨ ᱚᱱᱟ ᱨᱟᱹᱜᱤ ᱟᱹᱲᱤᱥ ᱵᱟᱫ ᱠᱟᱛᱮᱫ ᱫᱩᱞᱟᱹᱲ ᱪᱟᱞ ᱵᱤᱱ᱾ ᱪᱷᱩᱴᱠᱤ ᱟᱭᱳ ᱩᱱᱤ ᱵᱟᱠᱷᱨᱟ ᱦᱚᱸ ᱟᱹᱵᱤᱱᱤᱡ ᱜᱤᱫᱽᱨᱟᱹ ᱢᱮᱱᱛᱮ ᱜᱮ ᱵᱷᱟᱹᱵᱤᱭ ᱵᱤᱱ᱾ ᱪᱮᱫᱟᱜ ᱥᱮ ᱟᱹᱵᱤᱱ ᱡᱩᱫᱤ ᱵᱮᱥ ᱵᱤᱱ ᱵᱮᱵᱷᱟᱨᱮᱭᱟ, ᱟᱹᱵᱤᱱᱤᱡ ᱜᱤᱫᱽᱨᱟᱹ ᱞᱮᱠᱟ ᱵᱤᱱ ᱧᱟᱢᱟ, ᱩᱱᱤ ᱦᱚᱸ ᱟᱭᱳ ᱢᱮᱱᱛᱮ ᱢᱟᱱᱟᱣ ᱵᱤᱱᱟ᱾ ᱥᱚᱱᱢᱟᱱ ᱮᱢᱟ ᱵᱤᱱᱟ᱾ ᱪᱮᱫᱟᱜ ᱥᱮ ᱩᱱᱤ ᱠᱚᱱᱯᱷᱤᱭᱩᱡᱽ ᱨᱮ ᱢᱮᱱᱟᱭᱟ, ᱩᱱᱤ ᱱᱤᱛᱚᱜ ᱢᱮᱥᱮᱡᱽ ᱨᱮ ᱚᱞ ᱠᱟᱜᱼᱟᱭ, "ᱪᱷᱩᱴᱠᱤ ᱟᱭᱳᱧ ᱫᱟᱞᱮᱭᱟ ᱥᱮ ᱪᱮᱫ? ᱟᱹᱵᱤᱱ ᱢᱮᱥᱮᱡᱽ ᱤᱢᱟᱹᱧ ᱵᱤᱱ᱾" ᱟᱹᱞᱤᱧ ᱱᱚᱰᱮ ᱪᱮᱫ ᱞᱤᱧ ᱞᱟᱹᱭᱟ, ᱦᱳᱭᱛᱳ ᱚᱱᱟ ᱩᱱᱠᱤᱱ ᱠᱤᱱ ᱠᱟᱹᱢᱤᱭᱟ᱾ ᱚᱱᱟ ᱠᱷᱟᱹᱛᱤᱨ ᱞᱤᱧ ᱞᱟᱹᱭᱮᱜᱼᱟ, ᱟᱹᱞᱤᱧ ᱡᱩᱫᱤ ᱞᱤᱧ ᱞᱟᱹᱭᱟ ᱫᱟᱞᱮ ᱵᱤᱱ, ᱫᱟᱞ ᱩᱛᱟᱹᱨ ᱵᱤᱱ᱾ ᱫᱟᱞ ᱩᱛᱟᱹᱨ ᱵᱤᱱᱟᱭ, ᱪᱮᱫᱟᱜ ᱥᱮ ᱟᱹᱰᱤ ᱜᱟᱱ ᱦᱚᱲ ᱦᱮᱱᱟᱜ ᱠᱚᱣᱟ, ᱟᱹᱰᱤ ᱜᱟᱱ ᱴᱮᱱᱥᱚᱱ ᱵᱩᱡᱷᱟᱹᱜᱼᱟ᱾ ᱦᱚᱸ᱾ ᱚᱱᱟ ᱠᱷᱟᱹᱛᱤᱨ ᱩᱱᱤ ᱜᱤᱫᱽᱨᱟᱹ ᱞᱤᱧ ᱢᱮᱛᱟᱭᱟ, ᱩᱱᱤ ᱠᱚᱲᱟ ᱞᱤᱧ ᱢᱮᱛᱟᱭᱟ, ᱫᱟᱞ ᱫᱚ ᱢᱤᱫᱴᱟᱝ ᱯᱨᱚᱵᱞᱮᱢ ᱨᱮᱱᱟᱜ ᱥᱚᱢᱟᱫᱷᱟᱱ ᱦᱚᱨ ᱫᱚ ᱵᱟᱝ ᱠᱟᱱᱟ᱾ ᱵᱟᱝ ᱠᱟᱱᱟ᱾ ᱵᱮᱥ ᱛᱮ ᱥᱟᱹᱞᱤᱥ ᱛᱮ ᱨᱚᱯᱚᱲ ᱛᱟᱵᱚᱱ ᱯᱮ, ᱥᱮ ᱵᱟᱝᱟ? ᱢᱟᱱᱮ ᱡᱟᱦᱟᱱᱟᱜ ᱜᱮ ᱡᱩᱫᱤ ᱵᱟᱹᱠᱤᱱ ᱵᱩᱡᱷᱟᱹᱜ ᱠᱟᱱᱟ, ᱢᱚᱬᱮ ᱢᱟᱯᱟᱧᱡᱤ ᱟᱵᱚ ᱴᱚᱞᱟ ᱠᱚᱨᱮ ᱠᱚ ᱛᱟᱦᱮᱱᱟ, ᱩᱱᱠᱩ ᱦᱚᱦᱚ ᱠᱟᱛᱮ ᱠᱟᱹᱴᱤᱡ ᱫᱩᱲᱩᱵ ᱯᱮ᱾ ᱟᱭᱳ ᱵᱟᱵᱟ, ᱩᱱᱤ ᱪᱷᱩᱴᱠᱤ ᱟᱭᱳ ᱵᱟᱵᱟ ᱦᱚᱸ ᱫᱩᱲᱩᱵ ᱮᱯᱮ, ᱥᱮ ᱵᱟᱝᱟ? ᱟᱹᱵᱤᱱ ᱟᱹᱵᱤᱱᱟᱜ ᱯᱨᱚᱵᱞᱮᱢ ᱩᱱᱠᱩ ᱥᱚᱫᱚᱨ ᱟᱠᱚ ᱵᱤᱱ, ᱡᱮ ᱱᱚᱝᱠᱟ ᱱᱚᱝᱠᱟ ᱮᱴᱠᱮᱴᱚᱬᱮ, ᱪᱮᱫ ᱞᱤᱧ ᱪᱤᱠᱟᱹᱭᱟ, ᱵᱟᱠᱚ ᱥᱤᱵᱤᱞ ᱟᱹᱞᱤᱧ ᱠᱟᱱᱟ, ᱦᱮᱸ, ᱡᱚᱢᱟᱜ ᱧᱩᱣᱟᱜ ᱴᱷᱤᱠ ᱵᱟᱭ ᱦᱩᱭᱩᱜ ᱠᱟᱱᱟ, ᱪᱮᱫ ᱟᱹᱰᱤ ᱴᱚᱨᱪᱚᱨ ᱞᱤᱧ ᱵᱩᱡᱷᱟᱹᱣᱮᱫᱼᱟ, ᱪᱮᱫ ᱞᱤᱧ ᱪᱤᱠᱟᱹᱭᱟ? ᱟᱨ ᱡᱩᱫᱤ ᱵᱟᱯᱮ ᱥᱚᱢᱟᱫᱷᱟᱱ, ᱡᱟᱦᱟᱱᱟᱜ ᱜᱮ ᱦᱟᱸᱜ ᱦᱩᱭᱩᱜᱼᱟ, ᱵᱩᱡᱷᱟᱹᱣ ᱥᱮ? ᱱᱚᱝᱠᱟ ᱫᱚ ᱵᱟᱭ ᱴᱷᱤᱠ ᱠᱟᱱᱟ, ᱪᱷᱩᱴᱠᱤ ᱟᱭᱳ ᱠᱚ᱾ ᱢᱟᱱᱮ ᱥᱟᱹᱨᱤ ᱠᱟᱛᱷᱟ ᱞᱤᱧ ᱞᱟᱹᱭᱮᱫᱼᱟ, ᱟᱹᱵᱤᱱ ᱢᱤᱫᱴᱟᱝ ᱵᱤᱱ ᱵᱟᱯᱞᱟ ᱠᱚᱜᱼᱟ, ᱜᱤᱫᱽᱨᱟᱹ ᱦᱩᱭᱮᱱ ᱛᱟᱭᱚᱢ ᱮᱸᱜᱟᱛᱮ ᱜᱚᱡ ᱜᱤᱰᱤᱭᱮᱱᱟᱭ, ᱠᱤ ᱪᱮᱫ ᱪᱤᱠᱟᱹᱭᱮᱱᱟᱭ, ᱩᱱᱤ ᱜᱤᱫᱽᱨᱟᱹ ᱦᱟᱨᱟ ᱵᱩᱨᱩ ᱵᱟᱠᱷᱨᱟ ᱟᱹᱵᱤᱱ ᱵᱤᱱ ᱞᱟᱹᱭᱟ ᱢᱤᱫᱴᱟᱝ ᱟᱭᱳᱧ ᱟᱹᱜᱩᱭᱟ, ᱜᱤᱫᱽᱨᱟᱹ ᱥᱚᱦᱟᱜᱽ ᱫᱩᱞᱟᱹᱲᱮ ᱧᱟᱢᱟᱭ ᱥᱮ ᱵᱟᱝᱟ? ᱟᱭᱳ ᱢᱮᱱᱛᱮ ᱧᱟᱢᱮᱭᱟᱭ ᱢᱤᱫᱴᱟᱝ᱾ ᱢᱮᱱᱠᱷᱟᱱ ᱩᱱᱤ ᱯᱩᱭᱞᱩ ᱯᱩᱭᱞᱩ ᱫᱚ ᱛᱟᱭᱚᱢ ᱛᱮᱫᱚᱭ ᱞᱟᱹᱭᱟ, "ᱱᱩᱭ ᱫᱚ ᱦᱚᱲᱤᱡ ᱜᱤᱫᱽᱨᱟᱹ ᱠᱟᱱᱟᱭ, ᱤᱧᱤᱡ ᱫᱚ ᱵᱟᱝᱟ", ᱟᱫᱚ ᱛᱷᱟᱹᱭᱟᱹ ᱠᱚᱞᱥᱟᱭ᱾ ᱦᱮᱸ? ᱟᱹᱵᱤᱱ ᱵᱤᱱ ᱵᱷᱟᱹᱵᱤ ᱞᱮᱜᱼᱟ ᱮᱴᱟᱜ, ᱦᱩᱭᱱᱟ ᱮᱴᱟᱜ᱾ ᱦᱩᱭᱱᱟ ᱮᱴᱟᱜ᱾ ᱵᱩᱡᱷᱟᱹᱣ ᱥᱮ? ᱚᱱᱟ ᱠᱷᱟᱹᱛᱤᱨ ᱛᱚ ᱩᱱᱤ ᱫᱚ ᱦᱟᱸᱜ ᱵᱟᱵᱟ ᱫᱚ ᱪᱷᱩᱴᱠᱤ ᱟᱭᱳ ᱟᱹᱜᱩ ᱠᱟᱛᱮ ᱫᱚ ᱟᱹᱰᱤ ᱢᱟᱨᱟᱝ ᱫᱚ ᱵᱟᱭ ᱵᱷᱩᱞ ᱠᱟᱜᱼᱟ, ᱪᱮᱫᱟᱜ ᱥᱮ ᱢᱟᱨᱟᱝ ᱮᱨᱟ ᱵᱟᱹᱱᱩᱜ ᱠᱟᱫᱮᱭᱟ᱾ ᱵᱟᱹᱱᱩᱜ ᱠᱟᱫᱮᱭᱟ᱾ ᱴᱩᱣᱟᱹᱨ ᱟᱠᱟᱱᱟᱭ ᱦᱟᱸᱜ ᱩᱱᱤ ᱠᱚᱲᱟᱴᱟ᱾ ᱛᱚ ᱱᱤᱛᱚᱜ ᱫᱚ ᱟᱹᱵᱤᱱ ᱩᱱᱤ ᱫᱩᱞᱟᱹᱲ ᱮᱢ ᱫᱚᱨᱠᱟᱨ, ᱟᱹᱵᱤᱱ ᱵᱮᱥ ᱩᱱᱤ ᱵᱷᱟᱹᱵᱤ ᱫᱚᱨᱠᱟᱨ, ᱟᱹᱵᱤᱱᱤᱡ ᱦᱚᱯᱚᱱ ᱢᱮᱱᱛᱮ ᱩᱱᱤ ᱵᱷᱟᱹᱵᱤ ᱫᱚᱨᱠᱟᱨ᱾ ᱟᱨ ᱟᱹᱵᱤᱱ ᱩᱱᱤ ᱠᱚᱲᱟ ᱦᱚᱸᱞᱤᱧ ᱢᱮᱛᱟ ᱠᱤᱱᱟ ᱡᱮ ᱟᱹᱵᱤᱱ ᱦᱚᱸ ᱟᱭᱳ ᱢᱮᱱᱛᱮ ᱢᱟᱱᱟᱣ ᱮᱵᱤᱱ᱾ ᱟᱞᱚᱯᱮ ᱛᱟᱯᱟᱢᱟ, ᱟᱞᱚᱯᱮ ᱠᱷᱟᱹᱯᱟᱹᱨᱤᱜᱼᱟ, ᱵᱟᱠᱷᱟᱡ ᱫᱚ ᱜᱚᱯᱚᱡ ᱪᱷᱟᱹᱲᱤ ᱪᱮᱫ ᱦᱚᱸ ᱵᱟᱹᱱᱩᱜᱼᱟ, ᱠᱷᱟᱹᱞᱤ ᱥᱚᱝᱥᱟᱨ ᱜᱮ ᱵᱚᱨᱵᱟᱫᱚᱜᱼᱟ᱾ ᱛᱟᱯᱟᱢ ᱜᱚᱯᱚᱡ ᱛᱮᱜᱮ ᱫᱤᱱ ᱪᱟᱞᱟᱜ ᱛᱟᱯᱮᱭᱟ, ᱴᱮᱱᱥᱚᱱ ᱪᱮᱛᱟᱱ ᱴᱮᱱᱥᱚᱱ, ᱛᱤᱥ ᱨᱮᱦᱚᱸ ᱥᱩᱠ ᱨᱮ ᱵᱟᱯᱮ ᱛᱟᱦᱮᱸ ᱫᱟᱲᱮᱭᱟᱜᱼᱟ᱾ ᱥᱮ ᱵᱟᱝᱟ? ᱱᱮᱜᱼᱮ ᱱᱤᱭᱟᱹ ᱜᱮ ᱢᱩᱪᱟᱹᱫ ᱫᱚ᱾ ᱟᱪᱪᱷᱟ, ᱴᱷᱤᱠ ᱜᱮᱭᱟ, ᱛᱮᱦᱮᱧᱟᱜ ᱠᱚᱢᱮᱱᱴ ᱫᱚ ᱱᱤᱝᱠᱟᱹ ᱜᱮ᱾ ᱛᱚ ᱟᱥᱟᱭᱟᱞᱮ ᱟᱯᱮ ᱯᱮ ᱮᱱᱡᱚᱭ ᱠᱟᱜᱼᱟ ᱦᱟᱸᱜ᱾ ᱠᱟᱹᱴᱤᱡ ᱦᱟᱸᱜ ᱠᱚᱢᱮᱰᱤ ᱯᱮᱴᱟᱨᱱ ᱛᱮ ᱦᱟᱸᱜ ᱞᱮ ᱞᱟᱹᱭ ᱧᱚᱜ ᱠᱟᱜᱼᱟ, ᱠᱟᱹᱴᱤᱡ ᱞᱮ ᱥᱚᱫᱚᱨ ᱧᱚᱜ ᱠᱟᱜᱼᱟ᱾ ᱟᱯᱮ ᱦᱟᱸᱜ ᱠᱩᱥᱤ ᱨᱟᱹᱥᱠᱟᱹ ᱯᱮ ᱵᱩᱡᱷᱟᱹᱣᱟ, ᱚᱱᱟ ᱜᱮ ᱦᱟᱸᱜ ᱟᱞᱮᱭᱟᱜ ᱟᱥ, ᱥᱮ ᱵᱟᱝᱟ? ᱴᱷᱤᱠ ᱜᱮᱭᱟ, ᱛᱚᱵᱮ ᱛᱮᱦᱮᱧᱟᱜ ᱱᱚᱣᱟ ᱥᱚᱸᱰᱮ ᱛᱮᱞᱟ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱧᱮᱯᱮᱞᱟᱵᱚᱱ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾